ᱡᱚᱦᱟᱨ, ᱜᱩᱰ ᱢᱚᱨᱱᱤᱝ᱾ ᱤᱧ ᱜᱮ ᱡᱟᱜᱟᱱ, ᱟᱯᱮ ᱯᱮ ᱧᱮᱞᱮᱫᱼᱟ ᱥᱟᱱᱛᱟᱞᱤ ᱥᱢᱟᱨᱴ ᱥᱟᱯᱳᱨᱴ ᱤᱭᱩᱴᱩᱵᱽ ᱪᱮᱱᱮᱞ᱾ ᱟᱨ ᱱᱤᱛ ᱢᱤᱱᱟᱹᱧᱟ ᱨᱟᱢᱜᱚᱲ, ᱡᱷᱟᱲᱠᱷᱚᱸᱰ ᱨᱮ᱾ ᱟᱨ ᱱᱚᱰᱮ ᱧᱮᱞ ᱫᱟᱲᱮᱭᱟᱠᱚ ᱠᱟᱱᱟ ᱯᱮ, ᱱᱚᱣᱟ ᱡᱟᱦᱟᱸ ᱡᱟᱭᱜᱟ ᱯᱮ ᱧᱮᱞᱮᱜᱼᱟ, ᱚᱱᱟ ᱢᱟᱲᱟᱝ ᱤᱧ ᱞᱟᱹᱭ ᱟᱯᱮ ᱜᱮ᱾ ᱱᱚᱣᱟ ᱡᱟᱦᱟᱸ ᱡᱟᱭᱜᱟ ᱯᱮ ᱧᱮᱞᱮᱜᱼᱟ, ᱱᱚᱣᱟ ᱫᱚ ᱟᱵᱚᱨᱮᱱ ᱯᱟᱹᱦᱤᱞ ᱦᱟᱯᱲᱟᱢ ᱠᱚ ᱡᱟᱝ ᱵᱟᱦᱟ ᱠᱚ ᱱᱚᱰᱮ ᱠᱚ ᱟᱹᱛᱩᱭᱮᱫ ᱛᱟᱦᱮᱱ ᱟᱨ ᱠᱚ ᱛᱩᱯᱩᱱ ᱠᱟᱱ ᱛᱟᱦᱮᱱ, ᱥᱩᱫ ᱠᱟᱹᱢᱤ ᱠᱚ ᱠᱚᱨᱟᱣᱮᱫ ᱛᱟᱦᱮᱱ᱾ ᱟᱫᱚ ᱢᱮᱱ ᱡᱤᱱᱤᱥ ᱦᱩᱭᱩᱜ ᱠᱟᱱᱟ, ᱛᱮᱦᱮᱧ ᱞᱩᱜᱩᱵᱩᱨᱩ ᱫᱚᱥᱟᱨ ᱫᱤᱱ ᱱᱚᱰᱮ, ᱞᱩᱜᱩᱵᱩᱨᱩ ᱠᱷᱚᱱ ᱫᱚᱥᱟᱨ ᱫᱤᱱ ᱱᱚᱰᱮ ᱛᱮᱦᱮᱧ ᱟᱵᱚ ᱱᱚᱰᱮᱱᱟᱜ ᱢᱤᱫᱴᱟᱝ ᱡᱟᱦᱮᱨ ᱜᱟᱲ ᱢᱮᱱᱟᱜᱼᱟ᱾ ᱚᱸᱰᱮ ᱵᱚᱸᱜᱟ ᱵᱩᱨᱩ ᱠᱷᱟᱹᱛᱤᱨ ᱛᱮᱦᱮᱧ ᱧᱮᱞ ᱫᱟᱲᱮᱭᱟᱠᱚ ᱠᱟᱱᱟ ᱯᱮ, ᱜᱚᱴᱟ ᱠᱚ ᱥᱮᱛᱟᱜ ᱨᱮᱠᱚ ᱛᱩᱯᱩᱱ ᱠᱟᱱᱟ, ᱧᱩᱛ ᱠᱷᱚᱱ ᱠᱚ ᱛᱩᱯᱩᱱ ᱠᱟᱱᱟ ᱟᱨ ᱠᱚ ᱵᱚᱸᱜᱟ ᱵᱩᱨᱩᱭᱮᱫᱼᱟ᱾ ᱟᱨ ᱟᱠᱚᱣᱟᱜ ᱢᱚᱱᱮ ᱨᱮᱱᱟᱜ ᱡᱟᱦᱟᱸ ᱟᱥᱟ ᱠᱟᱛᱮ ᱠᱚ ᱦᱮᱡ ᱟᱠᱟᱱᱟ, ᱚᱱᱟ ᱯᱩᱨᱩᱱ ᱨᱮᱱᱟᱜ ᱟᱠᱚ ᱠᱚ ᱨᱤᱠᱟᱹᱭᱮᱫ ᱠᱟᱱᱟ᱾ ᱛᱚ ᱧᱮᱞ ᱦᱚᱪᱚ ᱯᱮᱭᱟᱹᱧ ᱫᱚᱨᱥᱚᱠ᱾ ᱛᱚ ᱟᱵᱚᱱᱟᱜ ᱥᱟᱶᱛᱟ ᱥᱚᱢᱟᱡᱽ ᱨᱮᱢᱟ ᱱᱟᱨᱤᱭᱟᱞ ᱨᱮᱱᱟᱜ ᱵᱚᱸᱜᱟ ᱵᱩᱨᱩ ᱢᱟ ᱵᱟᱹᱱᱩᱜᱼᱟ, ᱠᱤᱱᱛᱩ ᱱᱚᱰᱮ ᱱᱚᱣᱟ ᱫᱤᱥᱚᱢ ᱡᱟᱦᱮᱨ ᱜᱟᱲ ᱨᱟᱡᱽᱨᱟᱯᱯᱟ ᱨᱮ, ᱰᱤᱥᱴ ᱨᱟᱢᱜᱚᱲ, ᱡᱷᱟᱲᱠᱷᱚᱸᱰ ᱨᱮ ᱱᱚᱰᱮ ᱧᱮᱞᱮᱫ ᱠᱚᱣᱟᱹᱧ ᱱᱟᱨᱤᱭᱟᱞ ᱠᱚ ᱵᱚᱸᱜᱟᱭᱮᱫᱼᱟ᱾ ᱛᱚ ᱚᱱᱟᱧ ᱧᱮᱞ ᱦᱚᱪᱚ ᱯᱮᱭᱟ ᱪᱮᱫᱟᱜ ᱠᱚ ᱵᱚᱸᱜᱟᱭᱮᱫᱼᱟ ᱟᱨ ᱪᱮᱫ ᱠᱷᱟᱹᱛᱤᱨ ᱱᱚᱰᱮ ᱠᱚ ᱮᱱᱛᱷᱮᱱ ᱠᱚ ᱵᱚᱸᱜᱟ ᱵᱩᱨᱩᱭᱮᱫᱼᱟ, ᱚᱱᱟ ᱠᱚ ᱠᱟᱹᱴᱤᱡ ᱵᱟᱲᱟᱭ ᱛᱮᱱᱟᱜ ᱤᱧ ᱟᱹᱰᱤ ᱡᱳᱨ ᱥᱟᱱᱟᱧ ᱠᱟᱱᱟ᱾ ᱟᱨ ᱦᱚᱞᱟᱧ ᱧᱮᱞ ᱠᱮᱜᱼᱟ, ᱦᱚᱞᱟ ᱦᱚᱸ ᱟᱵᱚᱱᱟᱜ ᱡᱟᱦᱟᱸ ᱫᱷᱚᱨᱚᱢ ᱜᱟᱲ, ᱢᱟᱱᱮ ᱞᱩᱜᱩᱵᱩᱨᱩ ᱨᱮ, ᱚᱸᱰᱮ ᱦᱚᱸ ᱱᱟᱨᱤᱭᱟᱞ ᱠᱚ ᱵᱚᱸᱜᱟᱭᱮᱫ ᱜᱮᱭᱟ᱾ ᱟᱫᱚ ᱤᱧ ᱫᱩᱧ ᱢᱮᱱᱟ, ᱟᱵᱚᱣᱟᱜ ᱥᱟᱶᱛᱟ ᱥᱚᱢᱟᱡᱽ ᱨᱮ ᱡᱮᱦᱮᱛᱩ ᱱᱟᱨᱤᱭᱟᱞ ᱵᱚᱸᱜᱟ ᱵᱟᱹᱱᱩᱜᱼᱟ, ᱚᱱᱟ ᱤᱫᱤ ᱠᱟᱛᱮ ᱜᱮ ᱵᱤᱵᱟᱫ ᱧᱮᱞᱚᱜ ᱠᱟᱱᱟ᱾ ᱛᱚ ᱡᱟᱦᱟᱸᱭ ᱠᱚ ᱫᱮᱦᱨᱤ ᱥᱮ ᱯᱩᱡᱟᱨᱤ ᱠᱚ ᱠᱟᱱᱟ ᱠᱚ ᱟᱨ ᱠᱚᱢᱤᱴᱤ ᱠᱚ ᱡᱟᱦᱟᱸᱭ ᱠᱚ ᱛᱟᱦᱮᱱ ᱠᱟᱱᱟ, ᱩᱱᱠᱩ ᱥᱯᱮᱥᱟᱞᱤ ᱱᱚᱣᱟ ᱠᱷᱮᱭᱟᱞ ᱫᱚᱨᱠᱟᱨᱚᱜ ᱠᱟᱱᱟ ᱡᱮ ᱱᱟᱨᱤᱭᱟᱞ ᱫᱚ ᱟᱞᱚᱵᱚᱱ ᱵᱚᱸᱜᱟᱭ ᱢᱟ ᱟᱵᱚᱱᱟᱜ ᱡᱟᱦᱮᱨ ᱜᱟᱲ ᱥᱮ ᱡᱟᱦᱮᱨ ᱛᱷᱟᱱ ᱠᱚᱨᱮ ᱫᱚ᱾ ᱪᱮᱫᱟᱜ ᱵᱟᱝᱠᱷᱟᱱ ᱟᱵᱚᱱᱟᱜ ᱟᱥᱚᱞ ᱡᱤᱱᱤᱥ ᱜᱮ ᱟᱫ ᱪᱟᱵᱟᱜᱼᱟ᱾ ᱛᱚ ᱵᱷᱤᱰᱤᱭᱳ ᱨᱮ ᱛᱟᱦᱮᱱ ᱯᱮ ᱟᱨ ᱤᱧ ᱧᱮᱞ ᱦᱚᱪᱚ ᱯᱮᱭᱟ ᱡᱮ ᱧᱮᱞ ᱫᱟᱲᱮᱭᱟᱜ ᱠᱟᱱᱟ ᱯᱮ, ᱱᱚᱣᱟ ᱫᱚ ᱢᱤᱫᱴᱟᱝ ᱱᱟᱹᱭ ᱠᱟᱱᱟ᱾ ᱱᱚᱛᱮ ᱠᱷᱚᱱ ᱫᱟᱜ ᱞᱤᱸᱜᱤ ᱪᱟᱞᱟᱜ ᱠᱟᱱᱟ ᱚᱱᱛᱮ, ᱟᱨ ᱦᱟᱱᱛᱮ ᱨᱮᱦᱚᱸ ᱟᱹᱰᱤ ᱥᱟᱺᱜᱤᱧ ᱨᱮᱦᱚᱸ ᱧᱮᱞ ᱠᱚᱯᱮ ᱟᱹᱰᱤ ᱜᱟᱱ ᱦᱚᱲ ᱠᱚ ᱛᱩᱯᱩᱱ ᱠᱟᱱᱟ᱾ ᱛᱚ ᱞᱟᱠᱷ ᱞᱟᱠᱷ ᱦᱟᱡᱟᱨ ᱦᱟᱡᱟᱨ ᱦᱚᱲ ᱱᱚᱰᱮ ᱠᱚ ᱦᱮᱡ ᱥᱮᱴᱮᱨ ᱟᱠᱟᱱᱟ ᱟᱨ ᱵᱚᱸᱜᱟ ᱵᱩᱨᱩ ᱞᱟᱹᱜᱤᱫ ᱠᱚ ᱥᱟᱯᱲᱟᱜ ᱠᱟᱱᱟ᱾ ᱛᱚ ᱫᱮᱞᱟ ᱩᱱᱠᱩ ᱥᱟᱞᱟᱜ ᱵᱟᱨ ᱠᱟᱛᱷᱟ ᱵᱚᱱ ᱨᱚᱯᱚᱲᱟ, ᱜᱟᱞᱢᱟᱨᱟᱣ ᱟᱵᱚᱱ᱾ ᱡᱮᱞᱮᱧ ᱰᱟᱦᱟᱨ ᱡᱟᱝ ᱵᱟᱦᱟ ᱛᱩᱯᱩᱱᱟᱹᱭ ᱜᱷᱟᱴ, ᱨᱟᱡᱽᱨᱟᱯᱯᱟ ᱫᱷᱚᱨᱚᱢᱜᱟᱲ᱾ ᱛᱚ ᱱᱚᱰᱮ ᱱᱚᱝᱠᱟ ᱚᱞ ᱟᱠᱟᱱᱟ ᱟᱨ ᱚᱱᱟᱛᱮ ᱥᱟᱺᱜᱤᱧ ᱥᱟᱺᱜᱤᱧ ᱦᱚᱲ ᱠᱚ ᱦᱮᱡ ᱟᱠᱟᱱᱟ᱾ ᱛᱚ ᱯᱩᱨᱩᱫᱷᱩᱞ ᱠᱤᱪᱷᱩ ᱜᱟᱱ ᱧᱮᱞ ᱧᱟᱢ ᱟᱠᱟᱫ ᱠᱚᱣᱟᱹᱧ, ᱩᱱᱠᱩ ᱥᱟᱞᱟᱜ ᱵᱟᱨ ᱠᱟᱛᱷᱟᱧ ᱨᱚᱯᱚᱲᱟ᱾ ᱩᱱᱠᱩ ᱥᱟᱞᱟᱜ ᱵᱟᱨ ᱠᱟᱛᱷᱟ ᱨᱚᱯᱚᱲ ᱞᱮᱱᱠᱷᱟᱱ ᱟᱜᱟᱢ ᱱᱟᱜᱟᱢ ᱨᱮᱱᱟᱜ ᱠᱟᱛᱷᱟ ᱯᱟᱞᱮᱧ ᱧᱟᱢ ᱫᱟᱲᱮᱭᱟᱜᱼᱟ᱾ ᱛᱚ ᱜᱚᱢᱠᱮ, ᱚᱠᱟ ᱠᱷᱚᱱ ᱵᱤᱱ ᱦᱮᱡ ᱟᱠᱟᱱᱟ ᱟᱹᱵᱤᱱ? ᱟᱹᱞᱤᱧ ᱞᱤᱧ ᱦᱮᱡ ᱟᱠᱟᱱᱟ ᱫᱷᱟᱱᱵᱟᱫᱽ ᱡᱮᱞᱟ᱾ ᱫᱷᱟᱱᱵᱟᱫᱽ? ᱟᱪᱪᱷᱟ, ᱡᱷᱟᱲᱠᱷᱚᱸᱰ ᱜᱮ? ᱡᱷᱟᱲᱠᱷᱚᱸᱰ ᱜᱮ᱾ ᱟᱪᱪᱷᱟ, ᱟᱹᱵᱤᱱᱟᱜ ᱧᱩᱛᱩᱢ ᱛᱟᱵᱤᱱ ᱞᱟᱹᱭ ᱵᱤᱱ ᱥᱮ᱾ ᱟᱹᱞᱤᱧ ᱥᱤᱥᱩᱞᱟᱞ ᱠᱤᱥᱠᱩ᱾ ᱟᱪᱪᱷᱟ, ᱱᱤᱭᱟᱹ ᱫᱷᱟᱣ ᱜᱮ ᱯᱷᱟᱥᱴ ᱵᱤᱱ ᱦᱤᱡᱩᱜ ᱠᱟᱱᱟ ᱥᱮ ᱱᱤᱭᱟᱹ ᱢᱟᱲᱟᱝ ᱵᱤᱱ ᱦᱮᱡ ᱟᱠᱟᱱᱟ? ᱢᱟᱲᱟᱝ ᱞᱤᱧ ᱦᱮᱡ ᱟᱠᱟᱱᱟ᱾ ᱛᱤᱱ ᱫᱷᱟᱣ ᱵᱤᱱ ᱦᱮᱡ ᱮᱱᱟ ᱱᱤᱭᱟᱹ ᱢᱮᱥᱟ? ᱵᱟᱨ ᱫᱷᱟᱣ ᱞᱤᱧ ᱦᱮᱡ ᱮᱱᱟ ᱱᱤᱭᱟᱹ ᱵᱟᱨ ᱫᱷᱟᱣ᱾ ᱟᱪᱪᱷᱟ᱾ ᱛᱚ ᱱᱚᱣᱟ ᱡᱟᱦᱮᱨ ᱛᱷᱟᱱ ᱨᱮᱵᱤᱱ ᱵᱚᱸᱜᱟ ᱵᱩᱨᱩᱭ ᱞᱟᱹᱜᱤᱫ? ᱦᱮᱸ᱾ ᱟᱪᱪᱷᱟ, ᱱᱚᱰᱮ ᱱᱤᱡᱮ ᱛᱮᱜᱮ ᱠᱚ ᱵᱚᱸᱜᱟᱭᱟ, ᱧᱮᱞᱮᱫ ᱠᱚᱣᱟᱞᱤᱧ᱾ ᱱᱟᱭᱠᱮ ᱫᱩᱲᱩᱵ ᱠᱟᱱᱟᱭ᱾ ᱱᱟᱭᱠᱮ ᱦᱚᱸᱭ ᱫᱩᱲᱩᱵ ᱠᱟᱱᱟ? ᱫᱩᱲᱩᱵ ᱠᱟᱱᱟᱭ᱾ ᱱᱤᱡᱮ ᱛᱮᱦᱚᱸ ᱠᱚ ᱵᱚᱸᱜᱟᱭᱟ? ᱦᱮᱸ, ᱱᱤᱡᱮ ᱛᱮᱦᱚᱸ᱾ ᱟᱪᱪᱷᱟ, ᱟᱹᱵᱤᱱ ᱫᱚ ᱱᱟᱦᱟᱜ ᱱᱟᱭᱠᱮ ᱵᱤᱱ ᱵᱚᱸᱜᱟ ᱦᱚᱪᱚᱭᱟ ᱥᱮ ᱟᱹᱵᱤᱱ ᱱᱤᱡᱮ ᱛᱮᱵᱤᱱ ᱵᱚᱸᱜᱟᱭᱟ? ᱟᱹᱞᱤᱧ ᱫᱚ ᱱᱟᱭᱠᱮ ᱜᱮᱞᱤᱧ ᱵᱚᱸᱜᱟ ᱦᱚᱪᱚᱭᱟ᱾ ᱱᱟᱭᱠᱮ ᱜᱮ, ᱟᱪᱪᱷᱟ, ᱪᱚᱞᱚ, ᱱᱟᱯᱟᱭ ᱠᱟᱛᱷᱟ᱾ ᱟᱪᱪᱷᱟ, ᱟᱹᱵᱤᱱ ᱫᱚ ᱛᱮᱦᱮᱧ ᱜᱮᱵᱤᱱ ᱦᱤᱡᱩᱜ ᱠᱟᱱᱟ ᱥᱮ ᱦᱚᱞᱟ ᱨᱮᱯᱮ ᱦᱮᱡ ᱠᱟᱱᱟ? ᱦᱚᱞᱟ ᱨᱮ ᱦᱟᱸᱰᱮ ᱞᱩᱜᱩ ᱵᱩᱨᱩ ᱞᱮ ᱛᱟᱦᱮᱸ ᱠᱟᱱᱟ᱾ ᱞᱩᱜᱩ ᱵᱩᱨᱩ ᱠᱷᱚᱱ ᱱᱚᱰᱮ ᱯᱮ ᱦᱮᱡ ᱠᱟᱱᱟ? ᱟᱪᱪᱷᱟ, ᱛᱚ ᱪᱮᱫ ᱪᱮᱫ ᱠᱚ ᱦᱟᱸᱜ ᱵᱤᱱ ᱵᱚᱸᱜᱟᱭᱟ, ᱢᱟᱥᱮ ᱠᱟᱹᱴᱤᱡ ᱞᱤᱧ ᱧᱮᱞ᱾ ᱪᱮᱫ ᱠᱚᱵᱤᱱ ᱵᱚᱸᱜᱟᱭᱟ, ᱞᱟᱹᱭ ᱵᱤᱱ? ᱛᱟᱵᱮᱱ ᱢᱮᱱᱟᱜᱼᱟ, ᱟᱫᱣᱟ ᱪᱟᱣᱞᱮ ᱢᱮᱱᱟᱜᱼᱟ, ᱫᱷᱩᱯ ᱫᱷᱩᱲᱟᱹ ᱢᱮᱱᱟᱜᱼᱟ᱾ ᱟᱪᱪᱷᱟ᱾ ᱥᱤᱸᱫᱩᱨ ᱢᱮᱱᱟᱜᱼᱟ᱾ ᱵᱟᱦᱟ ᱠᱚ, ᱤᱱᱟᱹ ᱠᱚᱜᱮ? ᱦᱮᱸ, ᱛᱚ? ᱵᱟᱦᱟ ᱠᱚ᱾ ᱱᱚᱰᱮ ᱧᱮᱞ ᱠᱮᱜᱼᱟ ᱞᱤᱧ ᱟᱹᱵᱤᱱᱟᱜ ᱵᱚᱸᱜᱟ ᱥᱟᱢᱟᱱ ᱨᱮ ᱱᱟᱨᱤᱭᱟᱞ ᱵᱟᱹᱱᱩᱜᱼᱟ? ᱦᱮᱸ, ᱱᱟᱨᱤᱭᱟᱞ ᱵᱟᱹᱱᱩᱜᱼᱟ᱾ ᱱᱟᱨᱤᱭᱟᱞ ᱵᱟᱹᱱᱩᱜᱼᱟ, ᱠᱤᱱᱛᱩ ᱟᱹᱰᱤ ᱜᱟᱱ ᱦᱚᱲ ᱞᱤᱧ ᱧᱮᱞᱮᱫ ᱠᱚᱣᱟ ᱱᱚᱰᱮ ᱱᱟᱨᱤᱭᱟᱞ ᱠᱚ ᱵᱚᱸᱜᱟᱭᱮᱫᱼᱟ᱾ ᱦᱮᱸ᱾ ᱟᱪᱪᱷᱟ, ᱟᱵᱚᱱᱟᱜ ᱥᱮᱨᱣᱟ ᱨᱮᱠᱤ ᱱᱟᱨᱤᱭᱟᱞ ᱵᱚᱸᱜᱟ ᱢᱮᱱᱟᱜᱼᱟ? ᱱᱟᱨᱤᱭᱟᱞ ᱵᱚᱸᱜᱟ ᱛᱚ ᱵᱟᱹᱱᱩᱜᱼᱟ᱾ ᱛᱚ ᱮᱱᱠᱷᱟᱱ ᱱᱮᱛᱟᱨ ᱟᱵᱚᱱ ᱛᱟᱦᱚᱞᱮ ᱮᱴᱟᱜᱟᱜ ᱪᱮᱫᱟᱜ ᱵᱚᱱ ᱥᱚᱲᱚ ᱢᱮᱥᱟᱭᱮᱫᱼᱟ? ᱦᱮᱸ, ᱟᱵᱚ ᱜᱮᱵᱚᱱ ᱥᱚᱲᱚ ᱢᱮᱥᱟᱭᱮᱫᱟ, ᱟᱵᱚᱣᱟᱜ ᱵᱟᱝ ᱠᱟᱱ ᱛᱟᱵᱚᱱᱟ ᱟᱵᱚᱣᱟᱜ ᱫᱚ ᱱᱚᱣᱟ ᱟᱫᱚ ᱱᱟᱨᱤᱭᱟᱞ ᱵᱚᱸᱜᱟ᱾ ᱱᱚᱝᱠᱟ ᱡᱩᱫᱤ ᱵᱚᱱ ᱵᱚᱸᱜᱟ ᱵᱩᱨᱩᱭ ᱠᱷᱟᱱ, ᱟᱵᱚᱱᱤᱡ ᱢᱟᱨᱟᱝ ᱵᱩᱨᱩ ᱡᱟᱦᱮᱨ ᱟᱭᱳ ᱠᱤ ᱟᱵᱚᱱᱟᱜ ᱟᱸᱡᱚᱢ ᱛᱟᱵᱚᱱᱟ, ᱟᱵᱚᱱᱟᱜ ᱫᱩᱠ ᱠᱚᱥᱴᱚ ᱦᱟᱞᱟ? ᱵᱟᱝ ᱟᱸᱡᱚᱢᱟ, ᱵᱟᱝ ᱟᱸᱡᱚᱢᱟ᱾ ᱧᱮᱞ ᱯᱮ, ᱱᱩᱭ ᱢᱤᱫᱴᱟᱝ ᱵᱟᱡᱮ ᱟᱹᱰᱤ ᱮᱴᱟᱜ ᱟᱵᱚᱱ, ᱮᱴᱟᱜ ᱟᱵᱚᱱ᱾ ᱟᱨ ᱱᱮᱛᱟᱨ ᱱᱟᱣᱟ ᱡᱮᱱᱟᱨᱮᱥᱚᱱ ᱨᱮ ᱡᱟᱦᱟᱸᱭ ᱠᱚ ᱱᱟᱨᱤᱭᱮᱞ ᱠᱚᱠᱚ ᱵᱚᱸᱜᱟᱭᱟ, ᱟᱹᱰᱤ ᱜᱟᱱ ᱡᱟᱭᱜᱟ ᱨᱮ ᱧᱮᱞᱚᱜ ᱠᱟᱱᱟ, ᱟᱹᱰᱤ ᱜᱟᱱ ᱫᱚ ᱪᱮᱫᱟᱜ, ᱫᱷᱚᱨᱚᱢᱜᱟᱲ ᱨᱮᱦᱚᱸ ᱧᱮᱞᱚᱜ ᱠᱟᱱᱟ, ᱡᱮᱭᱥᱮ ᱠᱤ ᱞᱩᱜᱩ ᱵᱩᱨᱩ ᱨᱮ, ᱞᱩᱜᱩ ᱵᱩᱨᱩ᱾ ᱱᱚᱰᱮ ᱦᱚᱸᱞᱤᱧ ᱧᱮᱞᱮᱜᱼᱟ᱾ ᱦᱮᱸ᱾ ᱛᱚ ᱢᱟᱱᱟ ᱢᱟ ᱱᱟᱦᱟᱜ ᱪᱤᱞᱤ ᱦᱚᱸ ᱵᱟᱵᱚᱱ ᱢᱟᱱᱟ ᱫᱟᱲᱮᱭᱟᱠᱚ ᱠᱟᱱᱟ᱾ ᱵᱟᱝ᱾ ᱮᱱᱠᱷᱟᱱ ᱟᱵᱚ ᱵᱟᱵᱚᱱ ᱥᱮᱪᱮᱫ ᱞᱮᱱᱠᱷᱟᱱ ᱪᱤᱠᱟᱹᱛᱮ ᱱᱟᱦᱟᱜ ᱜᱟᱱᱚᱜᱼᱟ? ᱜᱟᱱᱚᱜᱼᱟ᱾ ᱟᱫᱚ ᱱᱚᱜᱼᱚ ᱱᱚᱝᱠᱟ ᱯᱨᱚᱪᱟᱨ ᱟᱨ ᱯᱨᱚᱥᱟᱨ ᱢᱟᱫᱽᱫᱷᱚᱢ ᱛᱮ ᱡᱩᱫᱤ ᱢᱟᱹᱱᱢᱤ ᱵᱚᱱ ᱥᱮᱪᱮᱫ ᱫᱟᱲᱮᱭᱟᱠᱚᱣᱟ, ᱦᱮᱸ, ᱮᱱᱠᱷᱟᱱ ᱫᱚ ᱟᱹᱰᱤ ᱱᱟᱯᱟᱭᱚᱜᱼᱟ᱾ ᱱᱟᱯᱟᱭ᱾ ᱟᱫᱚ ᱵᱷᱩᱞ ᱫᱚ ᱢᱟᱹᱱᱢᱤᱭᱟᱜ ᱫᱚ ᱛᱟᱦᱮᱱ ᱜᱮᱭᱟ, ᱵᱷᱩᱞ ᱵᱚᱱ ᱥᱩᱫᱷᱟᱹᱨ ᱞᱮᱠᱷᱟᱱ ᱜᱮ ᱟᱹᱰᱤ ᱱᱟᱯᱟᱭ, ᱦᱮᱸ ᱥᱮ ᱵᱟᱝ? ᱦᱮᱸ᱾ ᱪᱚᱞᱚ, ᱟᱹᱰᱤ ᱵᱮᱥ ᱵᱩᱡᱷᱟᱹᱣ ᱮᱱᱟ᱾ ᱱᱚᱰᱮ ᱯᱩᱨᱩᱫᱷᱩᱞ ᱟᱹᱰᱤ ᱜᱟᱱ ᱦᱚᱲᱤᱧ ᱧᱟᱢ ᱠᱮᱫ ᱠᱚᱣᱟ, ᱟᱹᱰᱤ ᱱᱟᱯᱟᱭ ᱱᱟᱯᱟᱭ ᱠᱟᱛᱷᱟ ᱠᱚ ᱞᱟᱹᱭ ᱠᱮᱫᱼᱟ᱾ ᱱᱩᱠᱤᱱ ᱫᱟᱫᱟ ᱛᱟᱹᱠᱤᱱ ᱟᱹᱞᱤᱧ ᱥᱟᱞᱟᱜ ᱜᱟᱞᱢᱟᱨᱟᱣ ᱞᱟᱹᱜᱤᱫ ᱠᱷᱩᱵ ᱮᱠᱥᱟᱭᱴᱮᱰ ᱢᱮᱱᱟᱜ ᱠᱤᱱᱟ᱾ ᱫᱟᱫᱟ, ᱟᱹᱵᱤᱱᱟᱜ ᱢᱟᱥᱮ ᱩᱯᱨᱩᱢ ᱞᱟᱹᱭ ᱵᱤᱱ᱾ ᱟᱹᱞᱤᱧ ᱩᱯᱨᱩᱢ ᱫᱷᱟᱱᱵᱟᱫᱽ ᱡᱮᱞᱟ, ᱜᱳᱵᱤᱱᱫᱯᱩᱨ ᱯᱨᱚᱠᱷᱚᱸᱰ, ᱟᱥᱱᱟ ᱠᱷᱚᱱ ᱞᱤᱧ ᱦᱮᱡ ᱟᱠᱟᱱᱟ᱾ ᱟᱪᱪᱷᱟ, ᱟᱨ ᱯᱩᱡᱟ ᱦᱚᱪᱚᱭ ᱞᱟᱹᱜᱤᱫ ᱵᱤᱱ? ᱱᱚᱰᱮ ᱫᱚ ᱡᱟᱦᱮᱨ ᱜᱟᱲ ᱨᱮ ᱢᱟᱨᱟᱝ ᱵᱩᱨᱩ ᱡᱟᱦᱮᱨ ᱟᱭᱳ ᱥᱟᱶᱛᱮ ᱵᱚᱸᱜᱟ ᱵᱩᱨᱩ ᱨᱮᱱᱟᱜ ᱞᱤᱧ ᱱᱤᱛᱚᱜ ᱞᱤᱧ ᱯᱟᱱᱛᱮ ᱨᱮᱞᱤᱧ ᱛᱤᱸᱜᱩ ᱟᱠᱟᱱᱟ᱾ ᱵᱷᱳᱨ ᱥᱮᱛᱟᱜ ᱨᱮᱵᱤᱱ ᱛᱩᱯᱩ ᱟᱠᱟᱱᱟ? ᱦᱳᱭ, ᱛᱩᱯᱩ ᱟᱠᱟᱱᱟᱞᱤᱧ ᱥᱮᱛᱟᱜ ᱥᱮᱛᱟᱜ ᱨᱮᱜᱮ᱾ ᱨᱮᱭᱟᱲ ᱨᱮ, ᱨᱟᱵᱟᱝ ᱨᱮ᱾ ᱦᱮᱸ, ᱮᱱᱠᱷᱟᱱ ᱫᱚ ᱢᱚᱱᱮ ᱢᱮᱱᱟᱜ ᱠᱷᱟᱱ ᱫᱚ ᱨᱮᱭᱟᱲ ᱫᱚ ᱵᱟᱹᱱᱩᱜᱼᱟ᱾ ᱨᱮᱭᱟᱲ ᱫᱚ ᱵᱟᱹᱱᱩᱜᱼᱟ᱾ ᱵᱟᱹᱱᱩᱜᱼᱟ, ᱦᱮᱸ᱾ ᱦᱮᱸ, ᱦᱚᱞᱟ ᱦᱟᱸᱰᱮ ᱞᱩᱜᱩ ᱵᱩᱨᱩ ᱨᱮᱦᱚᱸ ᱮᱱᱠᱷᱟᱱ, ᱦᱳᱭ, ᱢᱟᱱᱮ ᱧᱤᱫᱟᱹ ᱦᱚᱸ ᱧᱤᱫᱟᱹ ᱦᱚᱲ ᱠᱚ ᱛᱩᱯᱩᱱ ᱠᱟᱱᱟ᱾ ᱦᱳᱭ, ᱦᱳᱭ, ᱢᱟᱱᱮ ᱵᱟᱨᱥᱤᱧ ᱫᱷᱚᱨᱮ ᱦᱚᱲ ᱠᱚ ᱵᱚᱸᱜᱟᱭᱮᱫᱼᱟ ᱠᱚ, ᱦᱳᱭ, ᱦᱮᱸ ᱥᱮ ᱵᱟᱝ? ᱦᱳᱭ᱾ ᱛᱚ ᱟᱹᱵᱤᱱᱟᱜ ᱢᱟᱥᱮ ᱯᱩᱡᱟ ᱥᱟᱢᱟᱱ ᱠᱟᱹᱴᱤᱡ ᱫᱮᱠᱷᱟᱣ ᱵᱤᱱ, ᱪᱮᱫ ᱠᱚ ᱵᱚᱸᱜᱟ ᱵᱩᱨᱩ ᱥᱟᱢᱟᱱ ᱠᱚ᱾ ᱵᱚᱸᱜᱟ ᱵᱩᱨᱩ ᱥᱟᱢᱟᱱ ᱫᱚ ᱠᱟᱹᱴᱤᱡ ᱛᱩᱞ ᱧᱚᱜ ᱵᱤᱱ, ᱦᱳᱭ, ᱱᱟᱰᱮ ᱠᱮᱢᱮᱨᱟ ᱨᱮ ᱧᱮᱞᱚᱜ ᱢᱟ᱾ ᱵᱚᱸᱜᱟ ᱵᱩᱨᱩ ᱫᱚ ᱱᱚᱜᱼᱚᱭ ᱢᱮᱱᱟᱜ ᱛᱟᱹᱞᱤᱧᱟ᱾ ᱱᱩᱠᱤᱱ ᱦᱚᱸᱯᱮ ᱧᱮᱞ ᱫᱟᱲᱮᱭᱟᱜᱼᱟ᱾ ᱦᱮᱸ᱾ ᱱᱟᱨᱤᱭᱮᱞ ᱫᱚ ᱦᱟᱸᱜ ᱵᱟᱹᱠᱤᱱ ᱵᱚᱸᱜᱟᱭᱟ᱾ ᱱᱟᱨᱤᱭᱮᱞ ᱫᱚ ᱟᱹᱞᱤᱧ ᱫᱚ ᱵᱟᱹᱞᱤᱧ ᱵᱚᱸᱜᱟᱭᱮᱫ ᱠᱟᱱᱟ᱾ ᱟᱹᱞᱤᱧ ᱫᱚ ᱱᱚᱣᱟ ᱪᱮᱫᱟᱜ ᱵᱟᱹᱵᱤᱱ ᱵᱚᱸᱜᱟᱭᱟ? ᱱᱟᱨᱤᱭᱮᱞ ᱫᱚ ᱟᱵᱚ ᱟᱹᱰᱤ ᱜᱟᱱ ᱦᱚᱲ ᱜᱮᱛᱚ ᱱᱟᱨᱤᱭᱮᱞ ᱠᱚ ᱵᱚᱸᱜᱟᱭᱟ᱾ ᱦᱳᱭ, ᱱᱟᱨᱤᱭᱮᱞ ᱫᱚ ᱱᱤᱭᱟᱹ ᱤᱭᱟᱹ ᱛᱮᱞᱤᱧ ᱵᱟᱹᱞᱤᱧ ᱵᱚᱸᱜᱟᱭᱮᱫ ᱠᱟᱱᱟ᱾ ᱱᱟᱨᱤᱭᱮᱞ ᱫᱚ ᱟᱵᱚ ᱟᱹᱫᱤᱵᱟᱹᱥᱤ ᱥᱟᱱᱛᱟᱲ ᱥᱚᱢᱟᱡᱽ ᱨᱮ ᱱᱟᱨᱤᱭᱮᱞ ᱫᱚ ᱵᱚᱸᱜᱟ ᱫᱚ ᱵᱟᱝ ᱞᱟᱹᱠᱛᱤ ᱠᱟᱱᱟ᱾ ᱚᱱᱟ ᱤᱭᱟᱹᱛᱮ ᱱᱟᱨᱤᱭᱮᱞ ᱫᱚ ᱟᱹᱞᱤᱧ ᱫᱚ ᱵᱟᱹᱞᱤᱧ ᱵᱚᱸᱜᱟᱭᱮᱫ ᱠᱟᱱᱟ᱾ ᱟᱵᱚ ᱥᱮᱫᱟᱭ ᱦᱟᱯᱲᱟᱢ ᱠᱚ ᱡᱟᱦᱟᱸ ᱞᱮᱠᱟ ᱠᱚ ᱵᱚᱸᱜᱟ ᱵᱩᱨᱩ ᱟᱹᱜᱩ ᱟᱠᱟᱫ, ᱥᱩᱱᱩᱢ ᱥᱤᱸᱫᱩᱨ ᱮᱱᱛᱮ, ᱟᱨ ᱫᱷᱩᱬᱟᱹ ᱮᱱᱛᱮ, ᱫᱟᱨᱮ ᱫᱷᱩᱬᱟᱹ᱾ ᱟᱫᱚ ᱫᱟᱨᱮ ᱫᱷᱩᱬᱟᱹ ᱵᱟᱝ ᱠᱷᱟᱹᱛᱤᱨ ᱛᱮ ᱱᱚᱣᱟ ᱟᱜᱟᱨᱵᱟᱹᱛᱤ ᱞᱤᱧ ᱠᱟᱹᱢᱤᱭᱟᱜ ᱠᱟᱱᱟ᱾ ᱛᱟᱨᱯᱚᱨᱮ ᱟᱫᱣᱟ ᱪᱟᱣᱞᱮ ᱢᱮᱱᱟᱜᱼᱟ, ᱵᱟᱦᱟ ᱢᱮᱱᱟᱜᱼᱟ, ᱟᱨ ᱥᱤᱸᱡᱚ ᱥᱟᱠᱟᱢ ᱢᱮᱱᱟᱜᱼᱟ᱾ ᱱᱮᱜᱼᱮ ᱱᱤᱭᱟᱹ ᱮᱠ ᱴᱩᱠᱩ ᱜᱮ, ᱱᱤᱭᱟᱹ ᱴᱩᱠᱩ ᱜᱮ ᱟᱹᱞᱤᱧ ᱢᱟᱨᱟᱝ ᱵᱩᱨᱩ ᱥᱟᱛᱮ ᱟᱹᱞᱤᱧ ᱢᱮᱥᱟᱜ ᱞᱤᱧ ᱩᱭᱦᱟᱹᱨᱮᱫ ᱠᱟᱱᱟ᱾ ᱟᱫᱚ ᱱᱚᱜᱼᱚ ᱱᱚᱝᱠᱟ ᱟᱵᱚᱱ, ᱡᱟᱦᱳ, ᱟᱹᱰᱤ ᱱᱟᱯᱟᱭ ᱱᱟᱯᱟᱭ ᱠᱟᱛᱷᱟ ᱵᱤᱱ ᱢᱮᱱ ᱠᱮᱜᱼᱟ᱾ ᱦᱳᱭ᱾ ᱟᱫᱚ ᱱᱟᱦᱟᱜ ᱡᱩᱜᱽ ᱨᱮᱱ ᱡᱟᱦᱟᱸᱭ ᱠᱚ ᱱᱤᱭᱩ ᱡᱮᱱᱟᱨᱮᱥᱚᱱ ᱡᱟᱦᱟᱸᱭ ᱠᱚ, ᱩᱱᱠᱩ ᱯᱟᱞᱮ ᱱᱚᱣᱟ ᱠᱚ ᱡᱤᱱᱤᱥ ᱵᱟᱠᱚ ᱩᱭᱦᱟᱹᱨ ᱛᱤᱭᱳᱜᱮᱫ ᱛᱮ ᱟᱵᱚᱱᱟᱜ, ᱢᱟᱱᱮ ᱮᱴᱟᱜ ᱡᱤᱱᱤᱥ ᱠᱚ ᱵᱚᱞᱚᱱ ᱠᱟᱱᱟ᱾ ᱟᱨ ᱱᱚᱰᱮ ᱟᱵᱚ ᱡᱟᱦᱟᱸᱭ ᱮᱱᱛᱮᱱ, ᱡᱟᱦᱟᱸᱭ ᱱᱟᱭᱠᱮ ᱢᱮᱱᱟᱜ ᱠᱤᱱᱟ, ᱵᱚᱸᱜᱟᱭᱮᱫ ᱠᱤᱱ ᱡᱟᱦᱟᱸᱭ, ᱩᱱᱠᱤᱱ ᱯᱟᱞᱮ ᱵᱟᱹᱠᱤᱱ ᱢᱟᱱᱟᱣᱮᱫ ᱠᱷᱟᱹᱛᱤᱨ ᱱᱟᱨᱤᱭᱮᱞ ᱦᱚᱸᱠᱚ ᱟᱹᱜᱩ ᱠᱟᱛᱮ ᱠᱚ ᱵᱚᱸᱜᱟᱭᱮᱫ ᱜᱮᱭᱟ᱾ ᱦᱮᱸ᱾ ᱛᱚ ᱚᱱᱟ ᱟᱵᱚᱱᱟᱜ ᱥᱚᱢᱟᱡᱽ ᱨᱮ ᱪᱮᱫ ᱞᱮᱠᱟ ᱯᱨᱚᱵᱷᱟᱵᱽ ᱯᱟᱲᱟᱜᱼᱟ? ᱟᱫᱚ ᱮᱱᱠᱷᱟᱱ ᱟᱵᱚᱱᱟᱜ ᱡᱟᱦᱟᱸ ᱢᱮᱱᱟᱜ ᱛᱟᱵᱚᱱᱟ, ᱢᱟᱱᱮ ᱤᱭᱩᱱᱤᱠ ᱡᱤᱱᱤᱥ ᱡᱟᱦᱟᱸ, ᱦᱳᱭ, ᱟᱵᱚ ᱮᱴᱟᱜ ᱦᱚᱲ ᱠᱚ ᱯᱮᱦᱪᱟᱱ ᱵᱚᱱᱟ, ᱡᱟᱦᱟᱸ ᱟᱵᱚᱱᱟᱜ ᱞᱩᱝᱜᱤ ᱯᱟᱹᱧᱪᱤ ᱫᱷᱩᱛᱤ ᱠᱷᱟᱹᱛᱤᱨ, ᱟᱵᱚᱱᱟᱜ ᱵᱚᱸᱜᱟ ᱵᱩᱨᱩ ᱠᱷᱟᱹᱛᱤᱨ, ᱟᱵᱚᱱ ᱯᱨᱟᱠᱨᱤᱛᱤᱠ ᱯᱩᱡᱟᱨᱤ ᱦᱚᱲ ᱠᱟᱱᱟ ᱵᱚᱱ᱾ ᱦᱳᱭ᱾ ᱮᱱᱠᱷᱟᱱ ᱱᱚᱣᱟ ᱠᱚ ᱡᱤᱱᱤᱥ ᱡᱩᱫᱤ ᱟᱵᱚᱱ ᱮᱴᱟᱜ ᱦᱚᱲ ᱥᱟᱞᱟᱜ ᱥᱚᱢᱟᱱᱚᱜ ᱛᱟᱵᱚᱱᱟ, ᱮᱱᱠᱷᱟᱱ ᱟᱵᱚᱱᱟᱜ ᱚᱥᱛᱤᱛᱛᱚ ᱜᱮ ᱵᱟᱭ ᱛᱟᱦᱮᱱᱟ᱾ ᱦᱳᱭ᱾ ᱟᱫᱚ ᱱᱚᱣᱟ ᱵᱟᱠᱷᱨᱟ ᱟᱹᱞᱤᱧ ᱱᱤᱭᱟᱹ ᱜᱮᱞᱤᱧ ᱢᱮᱱᱟ, ᱵᱟᱝ ᱵᱟᱲᱟᱭ ᱠᱷᱟᱹᱛᱤᱨ ᱛᱮ ᱱᱤᱛᱚᱜ ᱦᱩᱭ ᱫᱟᱲᱮᱭᱟᱜᱼᱟ ᱡᱟᱦᱟᱸᱭ ᱠᱚᱠᱚ ᱵᱷᱩᱞᱮᱫ ᱵᱚᱱᱟ ᱵᱚᱱ, ᱢᱮᱱᱠᱷᱟᱱ ᱱᱚᱣᱟ ᱵᱟᱹᱭ ᱵᱟᱹᱭ ᱛᱮ, ᱵᱟᱹᱭ ᱵᱟᱹᱭ ᱛᱮ ᱠᱟᱹᱢᱤ ᱠᱟᱹᱢᱤ ᱛᱮᱜᱮ ᱥᱩᱫᱷᱟᱹᱨᱚᱜᱼᱟ᱾ ᱦᱮᱸ᱾ ᱟᱹᱞᱤᱧ ᱦᱚᱸ ᱜᱚᱛᱚ ᱵᱚᱪᱷᱚᱨ ᱞᱤᱧ ᱦᱮᱡ ᱞᱮᱱᱟ, ᱟᱹᱞᱤᱧ ᱦᱚᱸ ᱱᱟᱹᱨᱤᱭᱚᱞ ᱞᱤᱧ ᱫᱮᱠᱷᱟ ᱫᱮᱠᱷᱤ ᱛᱮᱞᱤᱧ ᱵᱚᱸᱜᱟ ᱵᱩᱨᱩ ᱞᱮᱜᱼᱟ᱾ ᱢᱮᱱᱠᱷᱟᱱ ᱫᱤᱱ ᱠᱟᱞᱚᱢ ᱵᱟᱰᱟᱭ ᱠᱟᱛᱮ ᱟᱫᱚ ᱱᱮᱥ ᱫᱚ ᱟᱫᱚ ᱞᱤᱧ ᱪᱮᱸᱜᱷᱟᱭᱮᱱ ᱛᱮ ᱟᱫᱚ ᱵᱷᱩᱞ ᱮᱱᱟ᱾ ᱟᱹᱞᱤᱧ ᱫᱚ ᱵᱟᱹᱲᱛᱤ ᱥᱮᱨᱢᱟ ᱫᱚ ᱵᱟᱹᱞᱤᱧ ᱵᱷᱩᱞᱟ, ᱟᱫᱚ ᱱᱮᱥ ᱠᱷᱚᱱ ᱫᱚ ᱟᱹᱞᱤᱧ ᱞᱤᱧ ᱚᱱᱟ ᱞᱤᱧ ᱵᱟᱹᱜᱤᱭᱮᱫᱟ᱾ ᱟᱫᱚ ᱱᱤᱛᱚᱜ ᱱᱟᱦᱟᱜ ᱞᱤᱧ ᱜᱚᱝᱠᱮ, ᱟᱹᱵᱤᱱ ᱚᱠᱟ ᱠᱷᱚᱱ? ᱟᱹᱞᱤᱧ ᱦᱚᱸ ᱚᱸᱰᱮ ᱠᱷᱚᱡ ᱜᱮᱞᱤᱧ ᱦᱮᱡ ᱠᱟᱱᱟ᱾ ᱦᱮᱸ᱾ ᱟᱪᱪᱷᱟ᱾ ᱪᱚᱞᱚ, ᱢᱤᱫ ᱵᱟᱨ ᱫᱤᱫᱤ ᱛᱟᱠᱚ ᱦᱚᱸᱧ ᱠᱩᱞᱤ ᱠᱚᱣᱟ᱾ ᱦᱳᱭ᱾ ᱟᱹᱵᱤᱱ ᱥᱟᱞᱟᱜ ᱞᱤᱧ ᱨᱚᱯᱚᱲ ᱧᱚᱜᱚᱜᱼᱟ᱾ ᱚᱠᱟ ᱠᱷᱚᱱ ᱵᱤᱱ ᱦᱮᱡ ᱠᱟᱱᱟ? ᱵᱤᱪᱟᱨᱤ ᱠᱷᱚᱱ᱾ ᱦᱮᱸ? ᱵᱤᱪᱟᱨᱤ ᱠᱷᱚᱱ᱾ ᱰᱤᱥᱴᱨᱤᱠᱴ ᱫᱚ ᱡᱮᱞᱟ? ᱟᱥᱟᱱᱥᱳᱞ᱾ ᱟᱥᱟᱱᱥᱳᱞ᱾ ᱦᱮᱸ᱾ ᱳᱭᱮᱥᱴ ᱵᱮᱝᱜᱚᱞ? ᱦᱮᱸ, ᱵᱚᱨᱫᱷᱚᱢᱟᱱ, ᱡᱮᱞᱟ ᱵᱚᱨᱫᱷᱚᱢᱟᱱ ᱦᱩᱭᱩᱜ ᱠᱟᱱᱟ᱾ ᱡᱮᱞᱟ ᱵᱚᱨᱫᱷᱚᱢᱟᱱ᱾ ᱟᱪᱪᱷᱟ, ᱳᱭᱮᱥᱴ ᱵᱮᱝᱜᱚᱞ ᱠᱷᱚᱱ᱾ ᱦᱮᱸ᱾ ᱟᱪᱪᱷᱟ, ᱪᱮᱫ ᱪᱮᱫ ᱠᱚᱵᱤᱱ ᱯᱩᱡᱟᱹᱭᱮᱫ ᱠᱟᱱᱟ, ᱠᱟᱹᱴᱤᱡ ᱵᱤᱱ ᱫᱮᱠᱷᱟᱣ ᱫᱟᱲᱮᱭᱟᱞᱤᱧᱟ? ᱦᱮᱸ᱾ ᱟᱪᱪᱷᱟ, ᱫᱤᱫᱤ ᱛᱟᱹᱠᱤᱱ ᱠᱤᱱ ᱫᱮᱠᱷᱟᱣ ᱠᱮᱜᱼᱟ, ᱟᱹᱰᱤ ᱠᱤᱪᱷᱩ ᱥᱟᱢᱟᱱ ᱢᱮᱱᱟᱜ ᱛᱟᱹᱠᱤᱱᱟ, ᱥᱟᱶᱛᱮ ᱢᱤᱫᱴᱟᱝ ᱧᱮᱞ ᱠᱮᱜᱼᱟ ᱞᱤᱧ ᱪᱮ ᱱᱟᱨᱤᱭᱟᱞ ᱢᱮᱱᱟᱜᱼᱟ᱾ ᱟᱪᱪᱷᱟ ᱫᱤᱫᱤ, ᱟᱯᱮ ᱚᱱᱛᱮ ᱫᱚ ᱱᱟᱨᱤᱭᱟᱞ ᱯᱮ ᱯᱩᱡᱟᱹᱭ ᱜᱮᱭᱟ? ᱦᱮᱸ, ᱯᱩᱡᱟᱹᱭ ᱜᱮᱭᱟᱞᱮ᱾ ᱯᱩᱡᱟᱹᱭ ᱜᱮᱭᱟ ᱯᱮ? ᱦᱮᱸ᱾ ᱚ, ᱟᱪᱪᱷᱟ᱾ ᱛᱚ ᱟᱵᱚ ᱥᱟᱶᱛᱟ ᱥᱚᱢᱟᱡᱽ ᱨᱮᱢᱟ ᱮᱱᱠᱷᱟᱱ ᱱᱟᱨᱤᱭᱟᱞ ᱯᱩᱡᱟᱹ ᱢᱟ ᱵᱟᱹᱱᱩᱜ ᱛᱟᱵᱚᱱᱟ, ᱡᱟᱦᱟᱸ ᱞᱤᱧ ᱟᱸᱡᱚᱢ ᱵᱟᱲᱟ ᱟᱠᱟᱫᱼᱟ ᱦᱟᱯᱲᱟᱢ ᱠᱚ ᱴᱷᱮᱱ᱾ ᱛᱚ ᱯᱷᱮᱨ ᱡᱟᱦᱮᱨ ᱛᱷᱟᱱ ᱨᱮ ᱟᱯᱮ ᱯᱮ ᱵᱚᱸᱜᱟᱭᱮᱫ ᱛᱟᱵᱚᱱᱟ᱾ ᱦᱮᱸ᱾ ᱟᱫᱚ ᱱᱚᱣᱟ ᱢᱟ ᱡᱟᱦᱮᱨ ᱠᱟᱱ ᱜᱮ ᱛᱟᱵᱚᱱ᱾ ᱡᱟᱦᱮᱨ ᱜᱮᱠᱚ ᱢᱮᱱ ᱟᱠᱟᱫ᱾ ᱦᱮᱸ᱾ ᱡᱟᱦᱮᱨ ᱠᱟᱱ ᱜᱮᱭᱟ ᱛᱚ, ᱟᱫᱚ ᱟᱪᱪᱷᱟ, ᱦᱚᱲ ᱧᱮᱞ ᱛᱮᱯᱮ ᱯᱩᱡᱟᱹᱭᱮᱫ ᱠᱟᱱᱟ᱾ ᱦᱮᱸ, ᱦᱮᱸ, ᱦᱮᱸ᱾ ᱟᱪᱪᱷᱟ᱾ ᱪᱚᱞᱚ, ᱱᱚᱣᱟ ᱠᱚᱫᱚ ᱵᱷᱩᱞ ᱠᱟᱱ ᱛᱟᱵᱚᱱᱟ᱾ ᱦᱮᱸ᱾ ᱢᱟᱱᱮ, ᱡᱟᱦᱟᱸᱭ ᱠᱚ ᱯᱩᱨᱩᱫᱷᱩᱞ ᱠᱚᱠᱚ ᱛᱤᱸᱜᱩ ᱟᱠᱟᱱᱟ, ᱩᱱᱠᱩ ᱠᱚᱧ ᱠᱩᱞᱤ ᱠᱮᱫ ᱠᱚᱣᱟ᱾ ᱦᱮᱸ᱾ ᱛᱚ, ᱵᱟᱹᱭ ᱵᱟᱹᱭ ᱛᱮᱵᱚᱱ ᱥᱩᱫᱷᱟᱹᱨᱟ᱾ ᱴᱷᱤᱠ ᱜᱮᱭᱟ, ᱱᱤᱭᱟᱹ ᱵᱟᱨ ᱯᱮ ᱟᱹᱜᱩ ᱟᱠᱟᱫ, ᱪᱚᱞᱚ᱾ ᱦᱮᱸ᱾ ᱯᱩᱡᱟᱹᱭ ᱯᱮ᱾ ᱟᱫᱚ ᱱᱚᱜᱼᱚᱭ ᱛᱚ ᱟᱞᱮ ᱫᱚ ᱯᱨᱚᱛᱷᱚᱢ ᱦᱮᱡ ᱛᱚ᱾ ᱟᱪᱪᱷᱟ, ᱟᱫᱚ ᱵᱟᱝᱞᱮ ᱵᱟᱲᱟᱭ ᱠᱟᱜᱼᱟ᱾ ᱴᱷᱤᱠ, ᱴᱷᱤᱠ᱾ ᱟᱫᱚ ᱱᱚᱜᱼᱚᱭ ᱟᱸᱡᱚᱢ ᱠᱟᱛᱮ ᱫᱚ ᱵᱟᱲᱟᱭ ᱦᱩᱭᱱᱟ᱾ ᱦᱮᱸ, ᱚᱱᱟ ᱫᱚ ᱪᱮᱫᱟᱜ ᱟᱵᱚᱱᱟᱜ ᱡᱟᱦᱟᱸ ᱤᱭᱩᱱᱤᱠ ᱡᱤᱱᱤᱥ ᱢᱮᱱᱟᱜᱼᱟ, ᱟᱵᱚᱱ ᱱᱚᱣᱟ ᱫᱤᱥᱚᱢ ᱨᱮ, ᱣᱟᱨᱞᱰ ᱨᱮ ᱱᱤᱛᱚᱜ ᱠᱚ ᱪᱤᱱᱦᱟᱹᱣ ᱵᱚᱱᱟ ᱫᱨᱚᱯᱚᱫᱤ ᱢᱩᱨᱢᱩ ᱠᱷᱟᱹᱛᱤᱨ᱾ ᱦᱮᱸ ᱥᱮ ᱵᱟᱝ? ᱦᱮᱸ᱾ ᱚᱱᱟ ᱥᱟᱶᱛᱮ ᱟᱵᱚᱱᱟᱜ ᱦᱚᱸ ᱤᱭᱩᱱᱤᱠ ᱡᱤᱱᱤᱥ ᱢᱮᱱᱟᱜᱼᱟ, ᱠᱤᱱᱛᱩ ᱱᱤᱛᱚᱜ ᱵᱟᱹᱲᱛᱤ ᱠᱚ ᱪᱤᱠᱟᱹᱭᱮᱫ ᱵᱚᱱᱟ, ᱥᱟᱱᱛᱟᱞ ᱪᱤᱞᱤ ᱠᱟᱱᱟ ᱠᱚ, ᱟᱹᱫᱤᱵᱟᱹᱥᱤ ᱪᱤᱞᱤ ᱠᱟᱱᱟ ᱠᱚ, ᱦᱮᱸ ᱥᱮ ᱵᱟᱝ? ᱦᱮᱸ, ᱦᱮᱸ᱾ ᱟᱫᱚ ᱟᱵᱚᱱᱟᱜ ᱡᱟᱦᱟᱸ ᱤᱭᱩᱱᱤᱠ ᱡᱤᱱᱤᱥ ᱢᱮᱱᱟᱜᱼᱟ, ᱚᱱᱟ ᱠᱚ ᱡᱩᱫᱤ ᱵᱚᱱ ᱞᱮᱵᱮᱫ ᱞᱚᱴᱚᱢᱟ ᱟᱵᱚ ᱱᱤᱡᱮᱛᱮ, ᱦᱮᱸ ᱥᱮ ᱵᱟᱝ? ᱦᱮᱸ᱾ ᱮᱱᱠᱷᱟᱱ ᱫᱚ ᱟᱵᱚᱱᱟᱜ ᱯᱮᱦᱪᱟᱱ ᱡᱟᱦᱟᱸ ᱞᱩᱝᱜᱤ ᱯᱟᱹᱧᱪᱤ ᱵᱚᱱ ᱦᱚᱨᱚᱜ ᱞᱮᱠᱷᱟᱱ ᱜᱮᱠᱚ ᱴᱷᱤᱠᱟᱹ ᱵᱚᱱᱟ ᱱᱩᱭ ᱫᱚ ᱥᱟᱱᱛᱟᱞ ᱠᱟᱱᱟᱭ᱾ ᱥᱟᱱᱛᱟᱞ ᱠᱟᱱᱟᱭ, ᱦᱮᱸ ᱥᱮ ᱵᱟᱝ? ᱚᱱᱟ ᱠᱚ ᱡᱤᱱᱤᱥ ᱟᱫᱚᱜ ᱛᱟᱵᱚᱱᱟ᱾ ᱟᱫᱚ ᱱᱚᱜᱼᱚ ᱱᱚᱝᱠᱟ ᱱᱟᱨᱤᱭᱟᱞ ᱵᱚᱱ ᱵᱚᱸᱜᱟ ᱞᱮᱠᱷᱟᱱ ᱫᱤᱠᱩ ᱥᱟᱞᱟᱜ ᱟᱵᱚᱱᱟᱜ ᱯᱷᱟᱨᱟᱠ ᱪᱮᱫ ᱛᱟᱦᱮᱱᱟ? ᱟᱨ ᱱᱟᱨᱤᱭᱟᱞ ᱡᱟᱦᱟᱸ ᱛᱤᱱᱟᱹᱜ ᱯᱚᱥᱟᱜ ᱨᱮᱦᱚᱸ ᱡᱟᱦᱮᱨ ᱟᱭᱳ ᱦᱚᱸ ᱵᱟᱭ ᱟᱸᱡᱚᱢ ᱛᱟᱢᱟ᱾ ᱵᱟᱭ ᱟᱸᱡᱚᱢᱟ᱾ ᱦᱮᱸ ᱥᱮ? ᱚᱱᱟ ᱠᱚ ᱠᱟᱛᱷᱟ᱾ ᱦᱮᱸ, ᱟᱵᱚ ᱫᱚ ᱡᱟᱦᱟᱸ ᱛᱚ ᱡᱟᱦᱮᱨ ᱵᱩᱴᱟᱹ ᱠᱚᱨᱮ ᱯᱩᱡᱟᱹ ᱦᱩᱭᱩᱜ ᱠᱟᱱᱟ ᱠᱤᱝᱵᱟ ᱢᱟᱹᱡᱷᱤ ᱛᱷᱟᱱ ᱠᱚᱨᱮ ᱯᱩᱡᱟᱹ ᱦᱩᱭᱩᱜ ᱠᱟᱱᱟ, ᱛᱚ ᱱᱟᱲᱠᱮᱞ ᱫᱚ ᱵᱟᱝ ᱞᱟᱜᱟᱜ ᱠᱟᱱᱟ᱾ ᱵᱟᱝ ᱞᱟᱜᱟᱜ ᱠᱟᱱᱟ᱾ ᱦᱮᱸ, ᱟᱫᱚ ᱱᱚᱸᱰᱮ ᱫᱚ ᱪᱤᱠᱟᱹᱛᱮ ᱦᱚᱲ ᱠᱚ ᱟᱹᱜᱩᱭᱮᱫ ᱛᱮ ᱛᱚ ᱟᱞᱮ ᱦᱚᱸᱞᱮ ᱦᱟᱛᱟᱣ ᱠᱟᱛᱮ ᱞᱮ ᱟᱹᱜᱩᱭᱮᱫᱟ᱾ ᱛᱟᱯᱚᱨᱮ ᱱᱟᱭᱠᱮ ᱦᱚᱸ ᱵᱟᱭ ᱵᱟᱲᱟᱭᱮᱱᱟ ᱛᱚ, ᱱᱚᱜᱼᱚᱭ ᱱᱟᱭᱠᱮ ᱦᱚᱸ ᱵᱟᱭ ᱢᱟᱱᱟᱭᱮᱫ ᱠᱟᱱᱟ᱾ ᱦᱮᱸ, ᱦᱮᱸ, ᱦᱮᱸ᱾ ᱦᱮᱸ ᱥᱮ, ᱡᱟᱨ ᱡᱚᱱᱱᱮ ᱪᱟᱞᱟᱜ ᱠᱟᱱᱟ᱾ ᱮᱭᱵᱟᱨᱮ ᱡᱩᱫᱤ ᱱᱚᱸᱰᱮ ᱵᱚᱞᱚ ᱠᱟᱛᱮ ᱡᱩᱫᱤ ᱩᱱᱤ ᱢᱮᱱ ᱠᱮᱭᱟᱭ ᱡᱮ ᱱᱟᱲᱠᱮᱞ ᱫᱚ ᱟᱞᱚᱯᱮ ᱟᱹᱜᱩᱭᱟ᱾ ᱢᱟᱥᱮ ᱢᱟᱹᱭ, ᱟᱢᱟᱜ ᱧᱩᱛᱩᱢ ᱞᱟᱹᱭ ᱛᱟᱢ? ᱤᱧ ᱥᱩᱢᱚᱛᱤ ᱢᱟᱨᱰᱤ᱾ ᱟᱪᱪᱷᱟ, ᱟᱨ ᱚᱸᱰᱮ ᱜᱮ ᱟᱥᱟᱱᱥᱳᱞ ᱜᱮ? ᱦᱮᱸ᱾ ᱟᱹᱰᱤ ᱱᱟᱯᱟᱭ ᱠᱟᱛᱷᱟ᱾ ᱛᱚ ᱫᱤᱫᱤ ᱛᱤᱠᱤᱱ ᱡᱟᱦᱳᱠ ᱵᱩᱡᱷᱟᱹᱣ ᱧᱟᱢ ᱠᱮᱜᱼᱟ ᱠᱤᱱ᱾ ᱟᱨ ᱦᱚᱲ ᱢᱟᱹᱱᱢᱤ ᱢᱟᱛᱨᱚ ᱜᱮ ᱵᱷᱩᱞ ᱛᱟᱦᱮᱱ ᱠᱟᱱᱟ, ᱵᱷᱩᱞ ᱚᱵᱷᱩᱞ ᱛᱟᱦᱮᱱ ᱠᱟᱱ ᱜᱮᱭᱟ, ᱵᱟᱹᱭ ᱵᱟᱹᱭ ᱛᱮ ᱥᱩᱫᱷᱟᱹᱨ ᱞᱮᱱᱠᱷᱟᱱ ᱟᱹᱰᱤ ᱱᱟᱯᱟᱭ᱾ ᱪᱚᱞᱚ ᱱᱩᱠᱩ ᱫᱤᱫᱤ ᱛᱟᱠᱚ, ᱱᱩᱠᱤᱱ ᱫᱤᱫᱤ ᱛᱟᱹᱠᱤᱱ ᱠᱟᱹᱴᱤᱡ ᱤᱧ ᱠᱩᱞᱤ ᱠᱤᱱᱟ᱾ ᱫᱤᱫᱤ, ᱟᱹᱵᱤᱱ ᱚᱠᱟ ᱠᱷᱚᱱ? ᱟᱥᱟᱱᱥᱳᱞ ᱠᱷᱚᱡ᱾ ᱟᱹᱵᱤᱱ ᱦᱚᱸ ᱟᱥᱟᱱᱥᱳᱞ? ᱦᱮᱸ, ᱢᱤᱫᱴᱟᱝ ᱜᱨᱩᱯ ᱠᱟᱱᱟ ᱯᱮ? ᱢᱤᱫᱴᱟᱝ ᱜᱨᱩᱯ ᱠᱟᱱ ᱜᱮᱭᱟᱞᱮ᱾ ᱟᱪᱪᱷᱟ, ᱪᱚᱞᱚ᱾ ᱟᱫᱚ ᱚᱱᱟ ᱠᱷᱟᱹᱛᱤᱨ ᱢᱤᱫᱴᱟᱝ ᱜᱨᱩᱯ ᱠᱷᱟᱹᱛᱤᱨ ᱡᱟᱭᱦᱳᱠ ᱢᱤᱫ ᱨᱚᱠᱚᱢ ᱜᱮ ᱱᱟᱦᱟᱜ, ᱢᱟᱱᱮ ᱵᱷᱳᱜᱽ ᱮᱱᱛᱮᱱ ᱯᱨᱚᱥᱟᱫ ᱠᱚ ᱪᱟᱲᱦᱟᱣᱮᱫ ᱠᱟᱱᱟ᱾ ᱟᱫᱚ ᱚᱱᱠᱟ ᱞᱮᱠᱟ ᱯᱟᱹᱪᱷᱞᱟᱹ ᱥᱮᱱᱤᱧ ᱪᱟᱞᱟᱣ ᱤᱫᱤᱜ ᱠᱟᱱᱟ, ᱧᱮᱞᱮᱫ ᱠᱚᱣᱟᱧ ᱫᱤᱫᱤ ᱛᱟᱠᱚ ᱟᱨ ᱮᱴᱟᱜ ᱠᱚᱧ ᱧᱟᱢᱮᱫ ᱠᱚᱣᱟ ᱥᱮ ᱵᱟᱝ᱾ ᱛᱚ ᱡᱟᱦᱟᱸᱭ ᱠᱚ ᱥᱟᱶᱛᱟ ᱥᱮ ᱥᱚᱢᱟᱡᱽ ᱤᱫᱤ ᱠᱟᱛᱮ ᱡᱟᱦᱟᱸᱭ ᱯᱮ ᱠᱟᱹᱢᱤ ᱠᱟᱱᱟ, ᱮᱱᱠᱷᱟᱱ ᱱᱚᱣᱟ ᱠᱚ ᱪᱮᱫᱟᱜ ᱵᱟᱯᱮ ᱢᱮᱫ ᱞᱩᱛᱩᱨᱟᱜ ᱠᱟᱱᱟ? ᱱᱚᱣᱟ ᱤᱫᱤ ᱠᱟᱛᱮ ᱪᱮᱫᱟᱜ ᱵᱟᱯᱮ ᱪᱮᱸᱜᱷᱟᱭᱮᱫ ᱠᱚᱣᱟ? ᱟᱵᱚᱨᱮᱱ ᱡᱟᱦᱟᱸᱭ ᱞᱟᱹᱣᱲᱤᱭᱟᱹ ᱠᱟᱱᱟ ᱯᱮ, ᱥᱚᱢᱟᱡᱽ ᱨᱮᱱ ᱡᱟᱦᱟᱸᱭ ᱞᱟᱹᱣᱲᱤᱭᱟᱹ ᱯᱮ ᱞᱟᱹᱭᱚᱜ ᱠᱟᱱᱟ᱾ ᱟᱪᱪᱷᱟ ᱫᱤᱫᱤ, ᱟᱹᱵᱤᱱ ᱚᱠᱟ ᱠᱷᱚᱱ ᱵᱤᱱ ᱦᱮᱡ ᱠᱟᱱᱟ? ᱟᱹᱞᱤᱧ ᱫᱚ ᱵᱚᱨᱫᱷᱚᱢᱟᱱ ᱰᱤᱥᱴᱨᱤᱠ ᱠᱷᱚᱱ᱾ ᱵᱚᱨᱫᱷᱚᱢᱟᱱ? ᱟᱪᱪᱷᱟ, ᱟᱯᱮ ᱱᱩᱠᱩ ᱜᱨᱩᱯ ᱜᱮ? ᱦᱮᱸ, ᱟᱞᱮ ᱫᱚ ᱟᱞᱮ ᱜᱨᱩᱯ ᱠᱟᱱᱟᱞᱮ᱾ ᱟᱪᱪᱷᱟ, ᱟᱯᱮ ᱱᱩᱠᱩ ᱜᱨᱩᱯ ᱠᱟᱱᱟ ᱯᱮ᱾ ᱟᱪᱪᱷᱟ, ᱢᱮᱱᱮᱫ ᱠᱟᱹᱱᱟᱹᱧ, ᱟᱯᱮ ᱦᱚᱸ ᱱᱟᱨᱤᱭᱟᱞ ᱯᱮ ᱟᱹᱜᱩ ᱟᱠᱟᱫ ᱜᱮᱭᱟ? ᱦᱮᱸ, ᱟᱹᱜᱩ ᱟᱠᱟᱫ ᱜᱮᱭᱟᱞᱮ᱾ ᱟᱫᱚ ᱟᱯᱮ ᱚᱱᱛᱮ ᱫᱚ ᱡᱟᱦᱮᱨ ᱛᱷᱟᱱ ᱨᱮ ᱱᱟᱨᱤᱭᱟᱞ ᱠᱚᱯᱮ ᱵᱚᱸᱜᱟᱭ ᱜᱮᱭᱟ? ᱦᱮᱸ, ᱵᱚᱸᱜᱟᱭ ᱜᱮᱭᱟᱞᱮ ᱵᱚᱸᱜᱟ ᱫᱚ᱾ ᱱᱟᱨᱤᱭᱟᱞ ᱫᱚ᱾ ᱡᱟᱦᱮᱨ ᱛᱷᱟᱱ ᱨᱮᱯᱮ ᱵᱚᱸᱜᱟᱭᱟ ᱥᱮ ᱵᱟᱝ? ᱦᱮᱸ, ᱵᱚᱸᱜᱟᱭ ᱜᱮᱭᱟᱞᱮ᱾ ᱵᱚᱸᱜᱟᱭ ᱜᱮᱭᱟ ᱯᱮ? ᱪᱚᱞᱚ, ᱱᱩᱠᱩ ᱫᱚ ᱡᱟᱦᱮᱨ ᱛᱷᱟᱱ ᱨᱮᱠᱚ ᱵᱚᱸᱜᱟᱭ ᱜᱮᱭᱟ᱾ ᱦᱮᱸ, ᱡᱟᱨ ᱡᱚᱱᱱᱚ ᱠᱚ ᱟᱹᱜᱩ ᱠᱟᱜᱼᱟ, ᱴᱷᱤᱠ ᱜᱮᱭᱟ᱾ ᱟᱫᱚ ᱟᱞᱮ ᱱᱚᱛᱮ ᱥᱮ ᱱᱤᱭᱟᱹ ᱟᱲᱮ ᱯᱟᱥᱮ ᱢᱟ ᱡᱟᱫᱟᱛᱟᱨ ᱟᱵᱚ ᱟᱹᱫᱤᱵᱟᱹᱥᱤ ᱥᱟᱱᱛᱟᱲ ᱦᱚᱲ ᱢᱟ ᱱᱟᱨᱤᱭᱟᱞ ᱠᱚᱢᱟ ᱵᱟᱵᱚᱱ ᱵᱚᱸᱜᱟᱭᱟ᱾ ᱦᱮᱸ, ᱵᱟᱵᱚᱱ ᱵᱚᱸᱜᱟᱭᱟ, ᱟᱵᱚ ᱫᱚ ᱦᱟᱺᱰᱤ ᱵᱚᱱ ᱦᱟᱹᱨᱤᱡᱟ᱾ ᱦᱳᱭ, ᱦᱟᱺᱰᱤ᱾ ᱦᱮᱸ, ᱦᱟᱺᱰᱤ ᱵᱚᱱ ᱦᱟᱹᱨᱤᱡᱟ᱾ ᱟᱵᱚᱣᱟᱜ ᱵᱚᱞᱮ ᱡᱟᱦᱮᱨ ᱦᱟᱺᱰᱤ ᱦᱚᱸ ᱵᱟᱝᱟ, ᱡᱷᱟᱨ ᱟᱵᱚᱱ ᱪᱚᱰᱚᱨᱟ᱾ ᱡᱷᱟᱨ ᱟᱵᱚᱱ ᱵᱚᱞᱮ, ᱡᱷᱟᱨᱟᱜ ᱜᱮ᱾ ᱦᱮᱸ, ᱚᱱᱟ ᱜᱮᱵᱚᱱ ᱪᱚᱰᱚᱨᱟ ᱥᱮ ᱟᱵᱚ ᱫᱚ᱾ ᱟᱪᱪᱷᱟ᱾ ᱪᱚᱞᱚ, ᱴᱷᱤᱠ ᱜᱮᱭᱟ, ᱟᱹᱰᱤ ᱱᱟᱯᱟᱭ᱾ ᱟᱯᱮ ᱥᱮᱫ ᱫᱚ ᱚᱱᱠᱟ ᱯᱮ ᱵᱚᱸᱜᱟᱭᱮᱫ ᱠᱟᱱᱟ, ᱱᱟᱣᱟᱧ ᱟᱸᱡᱚᱢ ᱠᱮᱜᱼᱟ᱾ ᱛᱚ ᱮᱱᱠᱷᱟᱱ ᱥᱟᱶᱛᱟ ᱟᱨ ᱥᱚᱢᱟᱡᱽ ᱤᱫᱤ ᱠᱟᱛᱮ ᱡᱟᱦᱟᱸᱭ ᱠᱚ ᱠᱟᱹᱢᱤ ᱠᱟᱱᱟ, ᱜᱟᱹᱠᱷᱩᱲᱤᱭᱟᱹ ᱠᱚ, ᱩᱱᱠᱩ ᱠᱚ ᱢᱮᱫ ᱞᱩᱛᱩᱨᱟᱱ ᱫᱚᱨᱠᱟᱨ ᱠᱟᱱᱟ᱾ ᱥᱚᱢᱚᱭ ᱢᱮᱱᱟᱜ ᱜᱮᱭᱟ, ᱟᱵᱚ ᱥᱮᱪᱮᱫ ᱛᱮ ᱴᱟᱭᱤᱢ ᱞᱟᱜᱟᱜ ᱠᱟᱱ ᱜᱮᱭᱟ, ᱡᱟᱨ ᱡᱚᱱᱱᱮ ᱟᱵᱚᱱ ᱯᱟᱹᱪᱷᱞᱟᱹ ᱨᱮᱜᱮ ᱵᱚᱱ ᱛᱟᱦᱮᱱ ᱠᱟᱱᱟ, ᱦᱚᱲᱟᱜ ᱵᱟᱹᱲᱛᱤ ᱵᱚᱱ ᱠᱚᱯᱤᱭᱮᱫ ᱠᱷᱟᱹᱛᱤᱨ᱾ ᱟᱪᱪᱷᱟ ᱜᱚᱢᱠᱮ, ᱟᱹᱵᱤᱱ ᱩᱯᱨᱩᱢ ᱠᱟᱹᱴᱤᱡ ᱞᱟᱹᱭ ᱵᱤᱱ ᱥᱮ᱾ ᱟᱪᱪᱷᱟ, ᱟᱹᱞᱤᱧᱟᱜ ᱩᱯᱨᱩᱢ ᱫᱚ ᱦᱩᱭᱩᱜ ᱠᱟᱱᱟ ᱩᱲᱤᱥᱥᱟ ᱯᱚᱱᱚᱛ ᱟᱨ ᱚᱱᱩᱜᱩᱞ ᱰᱤᱥᱴᱨᱤᱠᱴ᱾ ᱚᱱᱩᱜᱩᱞ ᱰᱤᱥᱴᱨᱤᱠᱴ, ᱟᱹᱰᱤ ᱥᱟᱺᱜᱤᱧ ᱠᱷᱚᱱ ᱵᱤᱱ ᱦᱮᱡ ᱟᱹᱰᱤ ᱥᱟᱺᱜᱤᱧ ᱠᱷᱚᱱ ᱞᱤᱧ ᱦᱮᱡ ᱟᱠᱟᱱᱟ᱾ ᱟᱨ ᱛᱤᱥᱚᱜ ᱯᱮ ᱦᱮᱡ ᱟᱠᱟᱱᱟ? ᱟᱞᱮ ᱦᱮᱡ ᱟᱠᱟᱱᱟᱞᱮ ᱦᱚᱞᱟ ᱢᱟᱦᱫᱮᱨᱚᱜ᱾ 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 ᱟᱪᱪᱷᱟ, ᱞᱩᱜᱩ ᱵᱩᱨᱩ ᱛᱟᱦᱞᱮ ᱯᱮ ᱟᱨ ᱞᱩᱜᱩ ᱵᱩᱨᱩ ᱵᱟᱨᱥᱤᱧ ᱞᱮ ᱟᱴᱮᱱ ᱠᱮᱫᱟ᱾ ᱚᱸᱰᱮ ᱵᱤᱱ ᱵᱚᱸᱜᱟ ᱞᱮᱫᱼᱟ ᱥᱮ? ᱦᱮᱸ, ᱚᱸᱰᱮ ᱞᱤᱧ ᱵᱚᱸᱜᱟ ᱠᱮᱫᱟ᱾ ᱟᱨᱦᱚᱸ ᱱᱤᱛᱚᱜ ᱦᱚᱸ ᱱᱚᱰᱮ ᱫᱤᱥᱚᱢ ᱡᱟᱦᱮᱨ ᱞᱤᱧ ᱦᱮᱡ ᱟᱠᱟᱱᱟ, ᱱᱚᱰᱮ ᱦᱚᱸᱞᱤᱧ ᱵᱚᱸᱜᱟ ᱞᱟᱹᱜᱤᱫ ᱞᱤᱧ ᱨᱤᱠᱟᱹ ᱟᱠᱟᱫ ᱫᱚ᱾ ᱱᱚᱰᱮ ᱟᱵᱚ ᱥᱟᱶᱛᱟ ᱥᱚᱢᱟᱡᱽ ᱨᱮᱱ ᱡᱟᱦᱟᱸ ᱛᱤᱱᱟᱹᱜ ᱜᱮ ᱥᱟᱱᱛᱟᱲ ᱥᱚᱢᱟᱡᱽ ᱨᱮᱱ ᱡᱚᱛᱚ ᱱᱚᱰᱮ ᱡᱟᱝ ᱵᱟᱦᱟ ᱠᱚ ᱩᱱᱫᱤᱱ ᱠᱚ ᱟᱹᱛᱩᱭ ᱛᱟᱦᱮᱸᱫ᱾ ᱦᱮᱸ, ᱱᱚᱣᱟ ᱠᱟᱛᱷᱟ ᱵᱤᱱ ᱵᱟᱲᱟᱭᱟ ᱥᱮ ᱵᱟᱝ? ᱵᱟᱲᱟᱭᱟᱞᱤᱧ, ᱵᱟᱲᱟᱭᱟᱞᱤᱧ᱾ ᱟᱪᱪᱷᱟ, ᱪᱚᱞᱚ, ᱚᱱᱟ ᱦᱤᱥᱟᱹᱵ ᱛᱮᱵᱤᱱ, ᱟᱪᱪᱷᱟ, ᱱᱤᱭᱟᱹ ᱵᱟᱨ ᱯᱷᱟᱥᱴ ᱵᱤᱱ ᱦᱤᱡᱩᱜ ᱠᱟᱱᱟ ᱥᱮ? ᱵᱟᱝᱟ, ᱱᱤᱭᱟᱹ ᱥᱟᱨ ᱫᱚ ᱵᱟᱨ ᱫᱷᱟᱣ᱾ ᱵᱟᱨ ᱫᱷᱟᱣ? ᱵᱟᱨ ᱫᱮᱠᱷᱟ᱾ ᱟᱪᱪᱷᱟ, ᱜᱚᱢᱠᱮ, ᱟᱵᱤᱱ ᱢᱟ ᱩᱲᱤᱥᱥᱟ ᱫᱤᱥᱚᱢ ᱦᱚᱲ ᱠᱟᱱᱟ ᱵᱤᱱ᱾ ᱦᱮᱸ᱾ ᱟᱪᱪᱷᱟ, ᱟᱯᱮ ᱪᱮᱫ ᱞᱮᱠᱟ ᱥᱟᱶᱛᱟ ᱥᱮᱨᱣᱟ ᱨᱮ ᱱᱟᱨᱤᱭᱟᱞ ᱯᱮ ᱵᱚᱸᱜᱟᱭ ᱜᱮᱭᱟ? ᱵᱟᱝ, ᱥᱟᱶᱛᱟ ᱥᱮᱨᱣᱟ ᱨᱮᱫᱚ ᱱᱟᱨᱤᱭᱟᱞ ᱫᱚ ᱵᱚᱸᱜᱟᱜ ᱠᱟᱱ ᱜᱮᱭᱟ, ᱛᱚ ᱱᱚᱝᱠᱟ ᱫᱤᱥᱚᱢ ᱡᱟᱦᱮᱨ ᱠᱚᱨᱮ ᱫᱚ ᱵᱟᱝ ᱵᱚᱸᱜᱟᱜ ᱠᱟᱱᱟ᱾ ᱵᱟᱝᱟ, ᱟᱯᱮ ᱚᱲᱟᱜ ᱵᱚᱸᱜᱟ ᱵᱩᱨᱩ ᱠᱚᱨᱮ ᱯᱮ ᱵᱚᱸᱜᱟᱭ ᱜᱮᱭᱟ? ᱵᱟᱝᱟ, ᱮᱭᱥᱮ ᱫᱚ ᱚᱱᱠᱟ ᱫᱚ ᱵᱟᱝ᱾ ᱚᱱᱟ ᱜᱮᱞᱤᱧ ᱢᱮᱱᱟ᱾ ᱮᱭᱥᱮ ᱫᱚ ᱚᱱᱠᱟ ᱫᱚ ᱵᱟᱝ᱾ ᱥᱟᱶᱛᱟ ᱥᱚᱢᱟᱡᱽ ᱢᱟᱱᱮ ᱪᱮᱫ ᱵᱩᱡᱷᱟᱹᱜ? ᱵᱟᱝ, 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 ᱮᱭᱥᱮ ᱚᱱᱠᱟ ᱫᱚ ᱵᱟᱝ᱾ ᱫᱤᱫᱤ? ᱥᱟᱶᱛᱟ ᱥᱚᱢᱟᱡᱽ ᱢᱟᱱᱮ ᱪᱮᱫ ᱵᱩᱡᱷᱟᱹᱜ ᱠᱟᱱᱟ? ᱤᱱᱟᱹ ᱜᱮ ᱥᱮ? ᱦᱮᱸ, ᱦᱮᱸ, ᱵᱟᱝ, ᱵᱟᱝ᱾ ᱛᱚ ᱱᱚᱰᱮ ᱞᱤᱧ ᱧᱮᱞᱮᱫ ᱛᱟᱵᱤᱱᱟ, ᱦᱮᱸ᱾ ᱱᱟᱨᱤᱭᱟᱞ ᱵᱤᱱ ᱟᱹᱜᱩ ᱟᱠᱟᱫᱼᱟ, ᱛᱚ ᱦᱮᱸ, ᱚᱱᱟ ᱛᱚᱵᱮ ᱡᱮᱦᱮᱛᱩ ᱫᱤᱥᱚᱢ ᱨᱮ ᱱᱟᱦᱟᱜ ᱱᱚᱰᱮ ᱪᱟᱹᱞᱩ ᱟᱠᱟᱱᱟ, ᱱᱚᱜᱼᱚᱭ ᱡᱟᱦᱟᱸ ᱧᱮᱞᱚᱜ ᱠᱟᱱᱟ, ᱟᱪᱪᱷᱟ᱾ ᱟᱫᱚ ᱦᱮᱸ, ᱧᱮᱞᱮᱫ ᱠᱚᱜᱮᱭᱟᱞᱤᱧ, ᱧᱮᱞ ᱟᱹᱜᱩᱭᱮᱫᱼᱟ ᱵᱚ, ᱦᱳᱭ᱾ ᱛᱚᱵᱮ ᱮᱱᱠᱷᱟᱱ ᱟᱵᱚ ᱦᱚᱸ ᱚᱱᱟ ᱛᱮᱵᱚ ᱪᱟᱞᱟᱜᱼᱟ, ᱠᱤᱱᱛᱩ ᱟᱹᱛᱩ ᱫᱤᱥᱚᱢ ᱨᱮᱫᱚ ᱱᱚᱣᱟ ᱫᱚ ᱡᱟᱦᱮᱨ ᱜᱟᱲ ᱨᱮᱫᱚ ᱵᱟᱝ ᱪᱟᱹᱞᱩᱜ ᱠᱟᱱᱟ᱾ ᱛᱚ ᱵᱟᱠᱷᱟᱱ ᱚᱲᱟᱜ ᱠᱚᱨᱮ ᱦᱚᱸ ᱮᱭᱥᱮ ᱟᱵᱚᱣᱟᱜ ᱫᱚ ᱱᱚᱣᱟ ᱫᱚ ᱵᱟᱝ ᱠᱟᱱᱟ, ᱯᱚᱨᱚᱢᱯᱚᱨᱟ ᱫᱚ ᱦᱩᱱᱟᱹᱝ᱾ ᱱᱚᱰᱮ ᱫᱚ ᱯᱟᱞᱮ ᱫᱤᱠᱩ ᱠᱚᱣᱟᱜ ᱧᱮᱞ ᱛᱮᱵᱚᱱ ᱱᱚᱰᱮ ᱫᱚᱵᱚᱱ ᱢᱮᱥᱟ ᱜᱚᱫᱮᱜᱼᱟ᱾ ᱦᱮᱸ, ᱯᱟᱞᱮ᱾ ᱦᱮᱸ, ᱠᱤᱱᱛᱩ ᱵᱟᱝᱠᱷᱟᱱ ᱟᱪᱪᱷᱟ, ᱱᱚᱰᱮ ᱦᱚᱸ ᱵᱚᱸᱜᱟ ᱩᱪᱤᱛ ᱡᱩᱫᱤ ᱱᱚᱣᱟ ᱵᱟᱝ ᱠᱟᱛᱮ, ᱱᱚᱣᱟ ᱜᱮ ᱵᱟᱝ ᱠᱟᱛᱮ, ᱱᱤᱭᱟᱹ ᱠᱚᱜᱮ ᱠᱷᱟᱱ ᱫᱚ ᱟᱹᱰᱤ ᱪᱮᱦᱨᱟ᱾ ᱚᱱᱟ ᱠᱚᱫᱚ ᱱᱤᱭᱟᱹ ᱦᱩᱱᱟᱹᱝ ᱵᱟᱫ ᱠᱟᱜ ᱵᱤᱱ᱾ ᱦᱚᱸ, ᱱᱤᱭᱟᱹ ᱱᱟᱨᱤᱭᱟᱞ ᱥᱩᱢᱩᱝ ᱢᱟᱱᱮ ᱦᱩᱱᱟᱹᱝ ᱱᱤᱭᱟᱹ ᱥᱩᱢᱩᱝ, ᱦᱮᱸ᱾ ᱱᱚᱣᱟ ᱠᱚᱫᱚ ᱱᱟᱦᱟᱜ ᱜᱟᱱᱚᱜ ᱱᱚᱣᱟ ᱫᱚ ᱟᱵᱚᱣᱟᱜ ᱫᱤᱥᱚᱢ ᱨᱮᱭᱟᱜ ᱠᱟᱱ ᱜᱮᱭᱟ, ᱵᱷᱳᱜᱽ ᱠᱚ ᱪᱮ ᱯᱷᱩᱞ ᱠᱚ ᱪᱮ ᱟᱨ ᱱᱚᱣᱟ ᱤᱭᱟᱹ ᱠᱚᱫᱚ, ᱦᱮᱸ ᱪᱮ? ᱟᱪᱪᱷᱟ, ᱪᱚᱞᱚ, ᱵᱚᱸᱜᱟ ᱧᱩᱛᱩᱢ ᱦᱮᱸ, ᱡᱟᱦᱟᱸ ᱜᱮ ᱵᱚᱸᱜᱟ ᱠᱟᱜ ᱵᱤᱱ᱾ ᱵᱚᱸᱜᱟ ᱠᱟᱜ ᱞᱤᱧ᱾ ᱠᱤᱱᱛᱩ ᱱᱮᱠᱥᱴ ᱴᱟᱭᱤᱢ ᱪᱮᱥᱴᱟᱭᱟᱵᱚᱱ᱾ ᱱᱮᱠᱥᱴ ᱴᱟᱭᱤᱢ ᱪᱮᱥᱴᱟᱭᱟᱵᱚᱱ, ᱱᱚᱣᱟ ᱠᱚᱫᱚ ᱟᱞᱚ ᱦᱩᱭᱩᱜ ᱢᱟ᱾ ᱦᱮᱸ, ᱟᱞᱚ ᱦᱩᱭᱩᱜ ᱢᱟ᱾ ᱦᱮᱸ, ᱟᱞᱚ ᱦᱩᱭᱩᱜ ᱢᱟ᱾ ᱵᱚᱸᱜᱟ ᱵᱩᱨᱩ ᱫᱚᱠᱚ ᱵᱷᱮᱜᱟᱨ ᱜᱮᱭᱟ᱾ ᱦᱮᱸ, ᱵᱷᱮᱜᱟᱨ ᱜᱮᱭᱟ, ᱵᱟᱥ᱾ ᱢᱟᱱᱮ ᱡᱷᱚᱛᱚ ᱦᱚᱲ ᱤᱱᱟᱹ ᱵᱟᱨ ᱵᱟᱨ ᱤᱱᱟᱹ ᱠᱟᱛᱷᱟ ᱜᱤᱧ ᱢᱮᱱᱟ᱾ ᱵᱟᱥ, ᱵᱟᱥ, ᱵᱟᱝᱟ, ᱵᱟᱨ ᱵᱟᱨ ᱜᱮ ᱱᱤᱭᱟᱹ ᱜᱮᱵᱚ ᱢᱮᱱᱮᱫᱼᱟ᱾ ᱢᱟᱥᱮ, ᱟᱵᱚ ᱫᱚ ᱯᱟᱹᱧᱪᱤ ᱫᱷᱩᱛᱤ ᱠᱟᱪᱟ ᱠᱷᱟᱹᱛᱤᱨ ᱦᱚᱲ ᱠᱚ ᱪᱤᱱᱦᱟᱹᱣ ᱵᱚᱱᱟ᱾ ᱦᱮᱸ᱾ ᱦᱮᱸ ᱥᱮ ᱵᱟᱝ? ᱦᱮᱸ ᱛᱚ, ᱦᱮᱸ, ᱦᱮᱸ᱾ ᱟᱨ ᱱᱤᱛᱚᱜ ᱣᱟᱨᱞᱰ ᱨᱮ ᱠᱚ ᱪᱤᱱᱦᱟᱹᱣᱮᱫ ᱵᱚᱱᱟ ᱫᱨᱚᱯᱚᱫᱤ ᱢᱮᱰᱟᱢ ᱠᱷᱟᱹᱛᱤᱨ᱾ ᱦᱮᱸ, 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 ᱦᱮᱸ ᱥᱮ ᱵᱟᱝ? ᱦᱮᱸ᱾ ᱟᱨ ᱟᱵᱚᱱᱟᱜ ᱡᱩᱫᱤ ᱱᱤᱡᱮ ᱛᱮᱵᱚᱱ ᱞᱮᱵᱮᱫ ᱞᱚᱴᱚᱢᱟ, ᱮᱱᱠᱷᱟᱱ ᱟᱵᱚ ᱪᱤᱠᱟᱹᱛᱮ ᱪᱤᱱᱦᱟᱹᱣ ᱢᱮ? ᱟᱢ ᱡᱩᱫᱤ ᱯᱟᱹᱧᱪᱤ ᱫᱷᱩᱛᱤ ᱤᱧ ᱡᱩᱫᱤ ᱵᱟᱹᱧ ᱵᱟᱸᱫᱮ ᱠᱟᱜᱼᱟ, ᱵᱟᱹᱧ ᱦᱚᱨᱚᱜ ᱠᱟᱜᱼᱟ, ᱦᱮᱸ᱾ ᱚᱠᱚᱭ ᱴᱷᱤᱠᱟᱹᱧᱟ ᱱᱩᱭ ᱫᱚ ᱥᱟᱱᱛᱟᱲ ᱠᱟᱱᱟᱭ? ᱤᱧ ᱥᱩᱴ ᱵᱩᱴ ᱠᱟᱛᱮᱧ ᱫᱟᱬᱟᱱᱟ᱾ ᱦᱮᱸ, ᱦᱮᱸ, ᱦᱮᱸ᱾ ᱚᱱᱟ ᱫᱚ ᱚᱠᱚᱭ ᱠᱟᱱ ᱪᱚᱭ, ᱫᱤᱠᱩ ᱠᱟᱱ ᱪᱚᱭ᱾ ᱥᱟᱱᱛᱟᱲ ᱛᱮ ᱨᱚᱲ ᱠᱟᱱᱟᱭ ᱢᱮᱱᱛᱮ᱾ ᱥᱮ ᱵᱟᱝ? ᱦᱮᱸ᱾ ᱛᱚᱵᱮ ᱱᱚᱣᱟ ᱫᱚ ᱠᱟᱞᱚᱢ ᱫᱚ ᱟᱞᱚ ᱦᱩᱭᱩᱜ ᱢᱟ, ᱦᱤᱡᱩᱜ ᱠᱟᱱ ᱥᱮᱨᱢᱟ ᱠᱚᱫᱚ᱾ ᱡᱮᱢᱚᱱ ᱡᱚᱛᱚ ᱜᱮᱵᱚ, ᱦᱮᱸ, ᱦᱩᱭᱩᱜ ᱜᱮᱭᱟ᱾ ᱵᱷᱩᱞ ᱦᱩᱭᱩᱜ ᱜᱮᱭᱟ, ᱦᱳᱭ᱾ ᱟᱢ ᱢᱟᱹᱱᱢᱤ ᱢᱟᱛᱨᱚ ᱵᱷᱩᱞ ᱦᱩᱭᱩᱜ ᱜᱮᱭᱟ᱾ ᱟᱨ ᱟᱵᱚ ᱡᱟᱦᱟᱸ ᱱᱚᱰᱮ ᱡᱟᱦᱟᱸ ᱠᱚ ᱮᱢᱮᱜᱼᱟ ᱛᱟᱵᱚ ᱟᱵᱚᱨᱮᱱ ᱜᱚᱢᱠᱮ ᱠᱚ ᱡᱟᱦᱟᱸ ᱱᱚᱣᱟ ᱠᱚ ᱵᱚᱸᱜᱟᱭ ᱞᱟᱹᱜᱤᱫ ᱛᱮ, ᱠᱤᱱᱛᱩ ᱚᱱᱟ ᱡᱤᱱᱤᱥ ᱫᱚ, ᱱᱚᱣᱟ ᱡᱤᱱᱤᱥ ᱫᱚ ᱟᱞᱚ ᱠᱚ ᱟᱞᱟᱢᱟ᱾ ᱟᱨ ᱢᱮᱱ ᱡᱤᱱᱤᱥ ᱦᱩᱭᱩᱜ ᱠᱟᱱᱟ, ᱚᱸᱰᱮ ᱡᱟᱦᱟᱸᱭ ᱱᱟᱭᱠᱮ ᱢᱮᱱᱟᱭᱟ, ᱩᱱᱤ ᱦᱚᱸ ᱵᱟᱭ ᱢᱟᱱᱟᱭᱮᱜᱼᱟ᱾ ᱦᱮᱸ ᱛᱚ, ᱦᱮᱸ ᱥᱮ ᱵᱟᱝ? ᱚᱱᱟ ᱜᱮ ᱩᱱᱤ ᱢᱟᱱᱟ ᱫᱚᱨᱠᱟᱨ᱾ ᱚᱱᱟ ᱫᱚ ᱢᱟᱱᱟ ᱫᱚᱨᱠᱟᱨ᱾ ᱟᱡ ᱦᱚᱸᱭ ᱧᱮᱞᱮᱫ ᱜᱮᱭᱟ ᱫᱤᱥᱚᱢ ᱨᱮ ᱪᱮᱫ ᱞᱮᱠᱟ ᱜᱩᱨᱞᱟᱹᱜ ᱠᱟᱱᱟ ᱥᱟᱱᱛᱟᱲᱟᱜ ᱨᱟᱭᱨᱤᱛ᱾ ᱛᱚᱵᱮ ᱱᱚᱣᱟ ᱡᱤᱱᱤᱥ ᱱᱤᱛᱚᱜ ᱵᱟᱵᱚᱱ ᱡᱩᱢᱤᱫ ᱫᱟᱲᱮᱭᱟᱜ ᱠᱷᱟᱱ ᱱᱤᱛᱚᱜ ᱥᱟᱨᱱᱟ ᱠᱳᱰ ᱦᱚᱸ ᱟᱹᱣᱨᱤ ᱵᱚᱱ ᱧᱟᱢᱟ᱾ ᱟᱹᱣᱨᱤ ᱵᱚᱱ ᱧᱟᱢᱟ, ᱵᱟᱥ᱾ ᱚᱱᱟ ᱦᱚᱸᱵᱚᱱ ᱨᱮᱯᱮᱡ ᱠᱟᱱᱟ, ᱚᱠᱚᱭ ᱫᱚᱠᱚ ᱥᱟᱹᱨᱤᱜ ᱠᱟᱱᱟ, ᱚᱠᱚᱭ ᱫᱚᱠᱚ ᱥᱟᱨᱱᱟ ᱠᱟᱱᱟ, ᱚᱠᱚᱭ ᱫᱚᱠᱚ ᱪᱮᱫ ᱠᱚᱪᱚ ᱯᱷᱟᱨᱱᱟ ᱰᱷᱮᱝᱠᱟᱜ ᱠᱟᱱᱟ᱾ ᱦᱮᱸ ᱥᱮ ᱵᱟᱝ? ᱟᱵᱚ ᱠᱤᱱᱛᱩ ᱱᱚᱣᱟ ᱟᱹᱞᱤᱧ ᱧᱮᱞ ᱮᱫᱟᱞᱤᱧ, ᱦᱮᱞᱟ, ᱯᱨᱟᱭ ᱫᱤᱥᱚᱢ ᱨᱮᱫᱚ ᱟᱵᱚ ᱱᱚᱣᱟ ᱡᱷᱟᱲᱠᱷᱚᱸᱰ ᱫᱤᱥᱚᱢ ᱜᱮ ᱵᱚᱦᱩᱛ ᱟᱞᱟᱫᱟ ᱵᱮᱱᱟᱣ ᱤᱫᱤᱜ ᱠᱟᱱᱟ᱾ ᱟᱵᱚ ᱩᱲᱤᱥᱥᱟ ᱫᱤᱥᱚᱢ ᱫᱚ ᱵᱟᱹᱭ ᱵᱟᱹᱭ ᱛᱮ ᱤᱧ ᱫᱩᱧ ᱢᱮᱱᱟ ᱯᱟᱞᱮ ᱟᱵᱚ ᱥᱚᱢᱟᱡᱽ ᱨᱮ ᱡᱟᱦᱟᱸ ᱛᱤᱱᱟᱹᱜ ᱜᱮ ᱥᱚᱢᱟᱡᱽ ᱤᱫᱤ ᱠᱟᱛᱮ ᱠᱚ ᱠᱟᱹᱢᱤ ᱠᱟᱱᱟ, ᱱᱤᱛᱚᱜ ᱟᱠᱚᱣᱟᱜ ᱱᱤᱡᱮᱨᱟᱜ ᱯᱚᱨᱤᱪᱚᱭ ᱠᱷᱟᱹᱛᱤᱨ ᱠᱚ ᱠᱟᱹᱢᱤ ᱠᱟᱱᱟ, ᱱᱤᱡᱮᱨᱟᱜ ᱯᱟᱵᱽᱞᱤᱥᱤᱴᱤ ᱦᱩᱭᱩᱜ ᱢᱟ᱾ ᱵᱟᱥ, ᱵᱟᱥ᱾ ᱠᱤᱱᱛᱩ ᱥᱚᱢᱟᱡᱽ ᱤᱫᱤ ᱠᱟᱛᱮ ᱟᱠᱚᱣᱟᱜ ᱤᱢᱟᱱᱫᱟᱨ ᱛᱟᱹᱨᱤᱠᱟ ᱥᱮ ᱫᱚ ᱵᱟᱠᱚ ᱠᱟᱹᱢᱤ ᱠᱟᱱᱟ᱾ ᱚᱱᱟ ᱫᱚ ᱵᱟᱝ ᱠᱚ ᱪᱟᱞᱟᱜ ᱠᱟᱱᱟ, ᱚᱱᱟ ᱫᱚ ᱵᱟᱝ ᱠᱚ ᱪᱟᱞᱟᱜ ᱠᱟᱱᱟ᱾ ᱡᱟᱦᱟᱸᱭ ᱛᱚ ᱧᱮᱞᱮᱫ ᱜᱮᱭᱟ ᱵᱚᱱ, ᱵᱟᱭ ᱪᱟᱞᱟᱜ ᱠᱟᱱᱟ᱾ ᱜᱮᱭᱟ ᱵᱚᱱ᱾ ᱵᱟᱭ ᱪᱟᱞᱟᱜ ᱠᱟᱱᱟ, ᱠᱤᱱᱛᱩ ᱪᱟᱞᱟᱜ ᱞᱟᱹᱜᱤᱫ ᱵᱚᱱ ᱪᱮᱥᱴᱟᱭ ᱩᱱᱠᱩ ᱱᱮᱛᱟ ᱠᱚᱜᱮ ᱛᱚ ᱮᱴᱟᱜ ᱥᱮᱱ ᱠᱚ ᱟᱹᱭᱩᱨᱮᱫ ᱠᱚᱣᱟ᱾ ᱟᱹᱭᱩᱨᱮᱫ ᱠᱚᱣᱟ, ᱵᱟᱥ, ᱵᱟᱥ᱾ ᱦᱮᱸ, ᱵᱷᱟᱹᱞᱤ ᱜᱮ, ᱵᱷᱟᱹᱞᱤ ᱜᱮ᱾ ᱢᱟᱱᱮ ᱦᱮᱸ ᱥᱮ ᱵᱟᱝ? ᱪᱷᱟᱹᱛᱤᱠᱟᱜ ᱛᱮᱠᱚ ᱟᱹᱭᱩᱨᱮᱫ ᱠᱚᱣᱟ᱾ ᱟᱹᱭᱩᱨᱮᱫ ᱠᱚᱣᱟ, ᱦᱮᱸ, ᱦᱮᱸ᱾ ᱵᱟᱝᱟ, ᱫᱷᱚᱨᱚᱢ ᱦᱚᱸ ᱧᱮᱞ ᱵᱤᱱ, ᱢᱤᱫᱴᱟᱝ ᱪᱮᱫᱟᱜ ᱵᱟᱵᱚᱱ ᱥᱟᱭᱟᱜ ᱠᱟᱱᱟ? ᱦᱳᱭ, ᱵᱟᱵᱚᱱ ᱥᱟᱭᱟᱜ᱾ ᱟᱵᱚ ᱵᱷᱤᱛᱤᱨ ᱨᱮ ᱟᱡ ᱤᱧ ᱜᱚᱲᱚᱣᱟᱭ ᱠᱷᱟᱱ ᱯᱟᱞᱮᱱ ᱦᱟᱸᱜ ᱟᱡ ᱮ ᱢᱟᱲᱟᱝᱟ᱾ ᱟᱡ ᱮ ᱢᱟᱲᱟᱝᱟ᱾ ᱢᱟᱨᱟᱝ ᱦᱚᱲᱚᱜᱼᱟᱭ᱾ ᱢᱟᱨᱟᱝ ᱦᱚᱲᱚᱜᱼᱟᱭ᱾ ᱟᱡ ᱱᱟᱦᱟᱜ ᱠᱚ ᱪᱤᱱᱦᱟᱹᱣᱮᱭᱟ᱾ ᱪᱤᱱᱦᱟᱹᱣᱮᱭᱟ᱾ ᱤᱧ ᱱᱚᱛᱮᱧ ᱟᱹᱭᱩᱨ ᱠᱚᱣᱟ, ᱤᱧ ᱤᱱᱟᱹ ᱠᱷᱟᱱ ᱠᱚ ᱪᱤᱱᱦᱟᱹᱣᱤᱧᱟ᱾ ᱪᱤᱱᱦᱟᱹᱣᱤᱧᱟ, ᱦᱳᱭ᱾ ᱡᱤᱱᱤᱥᱴᱟ ᱫᱚ ᱚᱸᱰᱮ᱾ ᱚᱱᱮ, ᱠᱤᱱᱛᱩ ᱚᱱᱠᱟ ᱫᱚ ᱟᱞᱚᱢ ᱩᱭᱦᱟᱹᱨᱚᱜ ᱢᱟ᱾ ᱦᱳᱭ, ᱥᱚᱢᱟᱡᱽ ᱞᱟᱹᱜᱤᱫ ᱠᱟᱹᱢᱤ᱾ ᱥᱚᱢᱟᱡᱽ ᱞᱟᱹᱜᱤᱫ ᱵᱚᱱ ᱠᱟᱹᱢᱤ ᱠᱟᱱ᱾ ᱟᱨ ᱱᱚᱣᱟ ᱡᱤᱱᱤᱥ ᱠᱷᱟᱹᱛᱤᱨ ᱯᱟᱞᱮ ᱱᱚᱣᱟ ᱠᱚ ᱵᱟᱠᱚ ᱥᱮᱪᱮᱫ ᱵᱚᱱ ᱠᱷᱟᱹᱛᱤᱨ ᱱᱚᱣᱟ ᱠᱚ ᱵᱷᱩᱞ ᱦᱩᱭᱩᱜ ᱠᱟᱱᱟ᱾ ᱦᱮᱸ, ᱵᱷᱩᱞ ᱦᱩᱭᱩᱜ ᱠᱟᱱᱟ᱾ ᱛᱚ ᱟᱠᱚ ᱠᱚ ᱢᱮᱱᱫᱟ ᱱᱚᱣᱟ ᱵᱮᱯᱟᱨ ᱞᱮᱠᱟ, ᱱᱚᱣᱟ ᱫᱚ ᱵᱮᱯᱟᱨ ᱢᱤᱫᱴᱟᱝ, ᱠᱤᱱᱛᱩ ᱦᱟᱸᱰᱮ ᱦᱩᱱᱟᱹᱝ ᱡᱩᱫᱤ ᱵᱟᱭ ᱟᱞᱟᱣᱟ, ᱮᱱᱠᱷᱟᱱ ᱫᱚ ᱟᱹᱰᱤ ᱵᱷᱟᱹᱞᱤᱜᱼᱟ᱾ ᱦᱮᱞᱟ᱾ ᱱᱚᱰᱮ ᱵᱮᱯᱟᱨ ᱢᱮ, ᱪᱮᱫ ᱦᱚᱸ ᱵᱟᱝ ᱠᱟᱱᱟ᱾ ᱟᱡ ᱫᱚ ᱡᱟᱦᱟᱱᱟᱜ ᱜᱮ ᱮᱢᱟᱢᱟᱭ, ᱫᱚᱠᱟᱱ ᱨᱮᱫᱚ ᱡᱟᱦᱟᱱᱟᱜ ᱜᱮ ᱮᱢᱟᱢᱟᱭ᱾ ᱛᱚ, ᱟᱹᱰᱤ ᱱᱟᱯᱟᱭ ᱠᱟᱛᱷᱟ ᱵᱤᱱ ᱞᱟᱹᱭ ᱠᱮᱜᱼᱟ᱾ ᱦᱮᱸ᱾ ᱟᱨ ᱱᱚᱝᱠᱟ ᱜᱮ ᱱᱚᱣᱟ ᱵᱷᱤᱰᱤᱭᱳ ᱠᱚ ᱡᱟᱦᱟᱸᱭ ᱱᱟᱦᱟᱜ ᱡᱟᱦᱟᱸ ᱛᱤᱱᱟᱹᱜ ᱯᱮ ᱧᱮᱞᱮᱜᱼᱟ, ᱡᱟᱫᱟ ᱥᱮ ᱡᱟᱫᱟ ᱥᱮᱭᱟᱨ ᱯᱮ᱾ ᱥᱮᱭᱟᱨ ᱟᱵᱚᱱ᱾ ᱟᱨ ᱱᱚᱣᱟ ᱠᱚ ᱠᱟᱹᱴᱤᱡ ᱵᱚᱱ ᱥᱮᱪᱮᱫ ᱞᱮᱱᱠᱷᱟᱱ ᱟᱹᱰᱤ ᱱᱟᱯᱟᱭᱚᱜᱼᱟ᱾ ᱦᱮᱸ, ᱴᱷᱤᱠ ᱜᱮᱭᱟ᱾ ᱟᱨ ᱫᱮᱞᱟ ᱦᱤᱡᱩᱜ ᱢᱮ ᱱᱟᱦᱟᱜ, ᱟᱹᱰᱤ ᱤᱭᱟᱹ᱾ ᱡᱚᱛᱟ ᱫᱚ ᱱᱟᱦᱟᱜ ᱱᱚᱣᱟ ᱠᱚᱨᱮ ᱠᱚ ᱫᱩᱲᱩᱵ ᱠᱚᱜᱼᱟ, ᱚᱠᱟ ᱠᱚ ᱠᱟᱱ ᱫᱚ? ᱚᱠᱟ ᱛᱮ ᱟᱞᱚᱯᱮ ᱪᱟᱞᱟᱜᱼᱟ, ᱦᱳᱭ᱾ ᱚᱸᱰᱮ ᱫᱩᱲᱩᱵ ᱠᱚᱜᱼᱟ ᱯᱮ, ᱦᱮᱸ? ᱫᱮᱞᱟ ᱦᱤᱡᱩᱜ ᱯᱮ, ᱱᱟᱦᱟᱜ, ᱱᱟᱦᱟᱜ᱾ ᱫᱟᱫᱟ, ᱢᱟᱞ ᱵᱤᱱ ᱪᱟᱵᱟ ᱠᱮᱜᱼᱟ ᱥᱮ ᱪᱮᱫ? ᱵᱟᱝ, ᱢᱮᱱᱟᱜ ᱜᱮᱭᱟ᱾ ᱢᱮᱱᱟᱜ ᱜᱮᱭᱟ? ᱦᱳᱭ, ᱦᱳᱭ᱾ ᱟᱵᱤᱱᱟᱜ ᱧᱩᱛᱩᱢ ᱞᱟᱹᱭ ᱵᱤᱱ ᱥᱮ᱾ ᱟᱹᱞᱤᱧᱟᱜ ᱧᱩᱛᱩᱢ ᱫᱚ ᱥᱩᱨᱚᱡᱽᱱᱟᱛᱷ ᱠᱤᱥᱠᱩ᱾ ᱡᱳᱨ ᱫᱷᱟᱨᱟ᱾ ᱟᱹᱞᱤᱧᱟᱜ ᱧᱩᱛᱩᱢ ᱫᱚ ᱥᱩᱨᱚᱡᱽᱱᱟᱛᱷ ᱠᱤᱥᱠᱩ᱾ ᱦᱮᱸ᱾ ᱱᱚᱰᱮ ᱡᱟᱦᱟᱸ ᱛᱤᱦᱤᱧ ᱥᱟᱨᱱᱟ ᱯᱩᱡᱟ ᱡᱟᱦᱟᱸ ᱦᱩᱭᱩᱜ ᱠᱟᱱ, ᱱᱚᱰᱮ ᱫᱚ ᱵᱚᱸᱜᱟ ᱵᱩᱨᱩ ᱥᱟᱢᱟᱱ ᱞᱤᱧ ᱮᱢᱚᱜ ᱠᱟᱱᱟ᱾ ᱟᱨ ᱱᱚᱣᱟ ᱴᱷᱮᱡ ᱱᱟᱭ ᱱᱟᱯᱟᱭ ᱛᱮ ᱮᱱᱛᱮ ᱡᱟᱦᱟᱸ ᱟᱵᱚ ᱵᱚᱸᱜᱟ ᱫᱟᱲᱮ ᱠᱟᱱ ᱛᱟᱵᱚᱱᱟ, ᱡᱟᱦᱟᱸ ᱵᱚᱱ ᱢᱮᱱᱟ, ᱚᱱᱟ ᱥᱟᱹᱨᱤᱱᱟᱜ ᱜᱮ ᱦᱩᱭᱩᱜ ᱠᱟᱱ ᱜᱮᱭᱟ᱾ ᱚᱱᱟ ᱪᱚᱞᱛᱮ ᱟᱹᱞᱤᱧᱟᱜ ᱡᱟᱦᱟᱸ ᱞᱤᱧ ᱞᱟᱹᱭᱟ, ᱵᱚᱸᱜᱟ ᱵᱩᱨᱩ ᱫᱚ ᱟᱵᱚᱣᱟᱜ ᱢᱚᱱᱮ ᱨᱮ ᱢᱮᱱᱟᱜᱼᱟ ᱟᱨ ᱱᱟᱭ ᱱᱟᱯᱟᱭ ᱛᱮᱵᱚᱱ ᱵᱚᱸᱜᱟᱜ ᱢᱟ, ᱟᱨ ᱱᱟᱯᱟᱭ ᱜᱮᱵᱚᱱ ᱛᱟᱦᱮᱱ ᱢᱟ, ᱟᱨ ᱱᱟᱯᱟᱭ ᱛᱮᱜᱮ ᱵᱚᱱ ᱦᱤᱡᱩᱜ ᱥᱮᱱᱚᱜ ᱢᱟ᱾ ᱟᱪᱪᱷᱟ, ᱟᱹᱵᱤᱱ ᱞᱳᱠᱟᱞ ᱨᱮᱱ ᱠᱟᱱᱟ ᱵᱤᱱ? ᱦᱳᱭ, ᱦᱳᱭ᱾ ᱛᱤᱱᱟᱹᱜ ᱥᱟᱺᱜᱤᱧ ᱨᱮ ᱚᱲᱟᱜ ᱛᱟᱵᱤᱱ ᱫᱚ? ᱱᱚᱰᱮ ᱠᱷᱚᱱᱟᱜ ᱦᱟᱯᱷ ᱠᱤᱞᱳᱢᱤᱴᱟᱨ ᱵᱟᱝ ᱦᱩᱭᱩᱜᱼᱟ? ᱦᱟᱯᱷ ᱠᱤᱞᱳᱢᱤᱴᱟᱨ? ᱦᱳᱭ, ᱦᱳᱭ᱾ ᱟᱪᱪᱷᱟ, ᱫᱚᱠᱟᱱ ᱛᱤᱱᱟᱹᱜ ᱥᱟᱞ ᱦᱩᱭᱮᱱ ᱛᱟᱵᱤᱱᱟ ᱱᱚᱰᱮ? ᱱᱚᱰᱮ ᱫᱚ ᱵᱟᱠᱚ ᱢᱮᱛᱟᱜᱼᱟ, ᱦᱟᱯᱲᱟᱢ ᱠᱷᱚᱱᱟᱜ ᱜᱮ ᱢᱮᱱᱟᱜᱼᱟ᱾ ᱵᱟᱵᱟ ᱴᱷᱟᱹᱠᱩᱨ ᱵᱟᱵᱟ ᱛᱟᱠᱚ ᱡᱟᱦᱟᱸ ᱠᱚ ᱫᱚᱦᱚ ᱟᱠᱟᱫ ᱚᱛ ᱦᱟᱥᱟ, ᱩᱱ ᱠᱷᱚᱱᱟᱜ ᱜᱮ ᱢᱮᱱᱟᱜᱼᱟ᱾ ᱠᱩᱪᱷᱩ ᱫᱤᱱ ᱯᱚᱨᱮ ᱫᱚ ᱵᱟᱝ ᱛᱟᱦᱮᱸ ᱠᱟᱱᱟ, ᱞᱮᱠᱤᱱ ᱫᱷᱤᱨᱮ ᱫᱷᱤᱨᱮ ᱚᱞ ᱯᱟᱲᱦᱟᱣ ᱜᱮᱭᱟᱱ ᱦᱩᱭᱮᱱ ᱛᱮ ᱟᱫᱚ ᱱᱚᱣᱟ ᱟᱲᱮᱯᱟᱥ ᱨᱮ ᱡᱚᱛᱚ ᱜᱮ ᱥᱟᱱᱛᱟᱲᱟᱜ ᱫᱚᱠᱟᱱ ᱜᱮ᱾ ᱪᱮᱫ ᱞᱮᱠᱟ ᱦᱩᱭᱩᱜ ᱜᱮᱭᱟ ᱱᱚᱰᱮ? ᱵᱷᱤᱲ ᱫᱚ ᱟᱭᱢᱟ ᱦᱩᱭᱩᱜᱼᱟ᱾ ᱟᱭᱢᱟ ᱦᱩᱭᱩᱜ ᱜᱮᱭᱟ? ᱦᱳᱭ᱾ ᱚᱠᱟ ᱚᱠᱟ ᱫᱤᱥᱚᱢ ᱠᱚᱨᱮᱱ ᱦᱚᱲ ᱠᱚ ᱦᱤᱡᱩᱜ ᱜᱮᱭᱟ ᱱᱚᱰᱮ ᱟᱵᱚ ᱥᱟᱱᱛᱟᱲ ᱟᱹᱫᱤᱵᱟᱹᱥᱤ? ᱱᱚᱣᱟ ᱴᱷᱮᱡ ᱜᱚᱴᱟ ᱫᱤᱥᱚᱢ ᱨᱮᱱ ᱠᱚ ᱦᱤᱡᱩᱜᱼᱟ᱾ ᱦᱳᱭ᱾ ᱮᱱ ᱨᱮᱦᱚᱸ? ᱮᱱ ᱨᱮᱦᱚᱸ ᱟᱹᱰᱤ ᱟᱭᱢᱟ ᱥᱟᱸᱜᱮ, ᱚᱠᱟ ᱠᱚᱨᱮ ᱞᱤᱧ ᱞᱟᱹᱭ ᱟᱵᱮᱱᱟ? ᱟᱹᱵᱤᱱ ᱞᱟᱹᱭ ᱵᱤᱱ, ᱛᱤᱱᱟᱹᱜ ᱥᱟᱺᱜᱤᱧ? ᱡᱷᱟᱲᱠᱷᱚᱸᱰ ᱨᱮ, ᱵᱤᱦᱟᱨ, ᱵᱟᱝᱜᱟᱞ, ᱩᱲᱤᱥᱥᱟ, ᱟᱥᱟᱢ ᱠᱚᱨᱮᱱ ᱡᱚᱛᱚ ᱜᱚᱴᱟ ᱨᱮᱱ ᱠᱚ ᱦᱤᱡᱩᱜᱼᱟ᱾ ᱟᱥᱟᱢ ᱠᱚᱨᱮᱱ ᱠᱚ ᱦᱤᱡᱩᱜᱼᱟ? ᱦᱳᱭ, ᱦᱳᱭ᱾ ᱟᱨ ᱱᱮᱥ ᱦᱚᱸ ᱵᱷᱤᱲ ᱪᱮᱫ ᱞᱮᱠᱟ ᱱᱟᱦᱟᱜ ᱵᱤᱱ ᱢᱚᱱᱮᱭᱟ? ᱟᱹᱰᱤ ᱡᱚᱵᱚᱨ ᱛᱟᱦᱮᱸ ᱠᱟᱱᱟ, ᱦᱚᱞᱟ ᱦᱚᱸ ᱟᱹᱰᱤ ᱟᱭᱢᱟ ᱛᱟᱦᱮᱸ ᱞᱮᱱᱟ ᱵᱷᱤᱲ, ᱟᱨ ᱛᱮᱦᱮᱧ ᱦᱚᱸ ᱦᱟᱸᱜ ᱮᱦᱚᱵ ᱠᱟᱱᱟ᱾ ᱟᱵᱮᱱ ᱦᱟᱸᱜ 12 ᱵᱟᱡᱟᱜ ᱴᱟᱜ ᱛᱮ ᱟᱵᱮᱱ ᱧᱮᱞ ᱢᱮ ᱥᱚᱠᱛᱚ ᱵᱷᱤᱲᱚᱜᱼᱟ᱾ ᱛᱚ, ᱪᱮᱫ ᱞᱮᱠᱟ ᱵᱮᱯᱟᱨ ᱴᱷᱤᱠ ᱜᱮᱭᱟ? ᱦᱮᱸ, ᱱᱟᱯᱟᱭ ᱜᱮ᱾ ᱥᱟᱞ ᱜᱮ ᱵᱮᱯᱟᱨ ᱵᱤᱱ ᱮᱢᱟ? ᱦᱳᱭ, ᱦᱳᱭ, ᱥᱟᱞᱮ ᱥᱟᱞ ᱜᱮ᱾ ᱟᱨ ᱦᱟᱨ ᱦᱟᱢᱮᱥᱟ ᱜᱮ ᱱᱚᱣᱟ ᱴᱷᱮᱱ ᱛᱟᱦᱮᱱ ᱛᱟᱹᱞᱤᱧᱟ, ᱮᱱᱛᱮ ᱱᱚᱣᱟ ᱴᱷᱮᱱ ᱵᱮᱯᱟᱨ ᱟᱹᱞᱤᱧ᱾ ᱟᱨ ᱪᱷᱟᱹᱛᱤᱠ ᱠᱚᱣᱟᱜ ᱡᱟᱦᱟᱸ ᱢᱚᱱᱫᱤᱨ ᱨᱮᱠᱚ ᱯᱩᱡᱟᱹ ᱠᱚ ᱦᱤᱡᱩᱜᱼᱟ, ᱢᱮᱱᱠᱷᱟᱱ ᱫᱚ ᱩᱱᱠᱩ ᱠᱚᱦᱚᱸ ᱞᱤᱧ ᱮᱢᱟ ᱠᱚᱣᱟ᱾ ᱟᱪᱪᱷᱟ᱾ ᱚᱱᱠᱟᱱ ᱡᱤᱱᱤᱥ ᱠᱚ᱾ ᱟᱪᱪᱷᱟ ᱫᱟᱫᱟ, ᱦᱮᱸ᱾ ᱧᱮᱞᱮᱫᱼᱟ ᱞᱤᱧ ᱱᱚᱰᱮ ᱱᱟᱨᱤᱭᱮᱞ ᱦᱚᱸᱠᱚ ᱯᱩᱡᱟᱹᱭᱮᱫ ᱠᱟᱱᱟ ᱟᱵᱚᱱᱟᱜ ᱡᱟᱦᱮᱨ ᱛᱷᱟᱱ ᱨᱮ, ᱚᱱᱟ ᱤᱫᱤ ᱠᱟᱛᱮ ᱢᱤᱫ ᱵᱟᱨ ᱠᱟᱛᱷᱟ ᱞᱟᱹᱭ ᱵᱤᱱ ᱥᱮ᱾ ᱱᱟ, ᱡᱟᱦᱟᱸ ᱱᱟᱨᱤᱭᱮᱞ ᱡᱟᱦᱟᱸ ᱠᱚ ᱯᱩᱡᱟᱹᱭᱟ ᱥᱮ, ᱟᱫᱚ ᱱᱟᱦᱟᱜ ᱠᱷᱚᱱᱟᱜ ᱜᱮ ᱱᱟᱨᱤᱭᱮᱞ ᱠᱚ ᱵᱚᱸᱜᱟᱭᱟ᱾ ᱯᱟᱹᱦᱤᱞᱮ ᱫᱚ ᱡᱟᱦᱟᱸ ᱞᱩᱜᱩ ᱵᱩᱨᱩ ᱜᱷᱟᱱᱴᱟ ᱵᱟᱲᱮ ᱨᱮᱦᱚᱸ ᱠᱩᱪᱷᱩ ᱫᱤᱱ ᱯᱚᱨᱮ ᱫᱚ ᱱᱟᱨᱤᱭᱮᱞ ᱠᱚ ᱠᱚᱨᱟᱣᱮᱫ ᱛᱟᱦᱮᱱᱟ, ᱵᱚᱸᱜᱟᱭᱮᱫ ᱛᱟᱦᱮᱱᱟ ᱠᱚ᱾ ᱟᱫᱚ ᱠᱚᱢᱤᱴᱤ ᱮᱠᱛᱟ ᱡᱳᱨ ᱛᱮ ᱟᱨ ᱟᱵᱚ ᱡᱟᱦᱟᱸ ᱥᱟᱱᱛᱟᱲ ᱟᱵᱚᱣᱟᱜ ᱩᱯᱨᱩᱢ ᱟᱨ ᱡᱟᱦᱟᱸ ᱱᱚᱣᱟ ᱠᱚ ᱤᱭᱟᱹ ᱦᱩᱭᱩᱜ ᱠᱟᱱᱟ, ᱚᱱᱟ ᱡᱟᱞᱟᱛᱮ ᱱᱤᱛᱚᱜ ᱫᱚ ᱵᱟᱹᱭ ᱵᱟᱹᱭ ᱛᱮᱠᱚ ᱵᱟᱹᱜᱤᱭᱮᱫᱟ᱾ ᱟᱪᱪᱷᱟ, ᱱᱟᱨᱤᱭᱮᱞ ᱠᱤ ᱟᱵᱚ ᱫᱤᱠᱩᱣᱟᱜ ᱧᱮᱞ ᱛᱮᱵᱚᱱ ᱢᱮᱥᱟᱭᱮᱫᱼᱟ ᱥᱮ ᱪᱮᱫ? ᱦᱳᱭ, ᱦᱳᱭ᱾ ᱟᱨ ᱵᱟᱠᱷᱟᱱ ᱟᱵᱚᱣᱟᱜ ᱥᱮᱨᱣᱟ ᱨᱮᱢᱟ ᱵᱟᱹᱱᱩᱜᱼᱟ᱾ ᱵᱟᱝ, ᱵᱟᱹᱱᱩᱜ ᱟᱱᱟ᱾ ᱞᱮᱠᱤᱱ ᱦᱮᱣᱟᱜ ᱠᱟᱱᱟ, ᱡᱟᱦᱟᱸᱭ ᱦᱚᱲ ᱟᱫᱚᱛ ᱵᱮᱱᱟᱣ ᱠᱟᱱ ᱛᱟᱭ, ᱛᱚᱵᱮ ᱩᱱᱤ ᱫᱚ ᱠᱷᱚᱡᱚᱜ ᱠᱟᱱᱟ᱾ ᱵᱟᱝ, ᱟᱫᱚ ᱱᱟᱭᱠᱮ ᱟᱨ ᱠᱚᱢᱤᱴᱤ ᱡᱟᱦᱟᱸ ᱵᱤᱱ ᱢᱮᱱ ᱠᱮᱜᱼᱟ, ᱩᱱᱠᱩ ᱱᱚᱣᱟ ᱤᱫᱤ ᱠᱟᱛᱮ ᱱᱟᱭᱠᱮ ᱦᱚᱸ ᱵᱤᱨᱳᱫᱷ ᱫᱚᱨᱠᱟᱨ ᱡᱮ ᱱᱚᱣᱟ ᱫᱚ ᱟᱞᱚᱯᱮ ᱟᱹᱜᱩᱭᱟ᱾ ᱵᱟᱝ, ᱵᱟᱝ, ᱵᱟᱝ᱾ ᱚᱸᱰᱮ ᱱᱤᱭᱟᱹ ᱢᱮᱱᱟᱜᱼᱟ ᱜᱚᱢᱠᱮ, ᱡᱟᱦᱟᱸ ᱢᱮᱱᱟᱜᱼᱟ ᱥᱮ, ᱢᱤᱫᱴᱮᱡ ᱯᱨᱚᱥᱟᱫ ᱠᱮ ᱨᱩᱯ ᱨᱮ, ᱩᱱᱤ ᱫᱚ ᱱᱟᱭᱠᱮ ᱫᱚ ᱵᱟᱭ ᱢᱮᱱᱟ ᱠᱤ ᱱᱚᱣᱟ ᱫᱚ ᱵᱚᱸᱜᱟᱭᱮᱫᱟᱭ ᱢᱮᱱᱛᱮ, ᱩᱱᱤ ᱫᱚ ᱵᱟᱭ ᱢᱚᱱᱮᱭᱮᱫᱟᱭ᱾ ᱚᱱᱟ ᱫᱚ ᱩᱱᱤ ᱫᱚ ᱵᱟᱭ ᱢᱚᱱᱮᱭᱟ, ᱩᱱᱤ ᱫᱚ ᱥᱩᱱᱩᱢ ᱟᱨ ᱥᱤᱸᱫᱩᱨ ᱜᱮᱛᱟᱭ ᱢᱟᱨᱟᱝ ᱫᱚ ᱥᱮ᱾ ᱟᱨ ᱡᱟᱦᱟᱸ ᱱᱚᱣᱟ ᱦᱟᱸᱜ ᱠᱚ ᱢᱮᱛᱟᱣᱟᱜᱼᱟ ᱱᱟᱨᱤᱭᱮᱞ, ᱩᱱᱤ ᱫᱚ ᱯᱨᱚᱥᱟᱫ ᱠᱮ ᱨᱩᱯ ᱨᱮ᱾ ᱦᱳᱭ᱾ ᱫᱷᱚᱨᱚᱢ ᱵᱟᱧᱪᱟᱣ ᱞᱟᱹᱜᱤᱫ᱾ ᱦᱳᱭ, ᱫᱷᱚᱨᱚᱢ ᱵᱟᱧᱪᱟᱣ ᱞᱟᱹᱜᱤᱫ᱾ ᱦᱳᱭ, ᱦᱳᱭ᱾ ᱤᱱᱟᱹ ᱴᱩᱠᱩ ᱢᱮᱱ ᱫᱚ ᱯᱟᱞᱮ ᱵᱟᱭ ᱚᱥᱩᱵᱤᱫᱷᱟᱜᱼᱟ᱾ ᱵᱟᱝ᱾ ᱟᱨ ᱥᱯᱮᱥᱟᱞᱤ ᱠᱚᱢᱤᱴᱤ ᱠᱚ ᱱᱚᱣᱟ ᱤᱫᱤ ᱠᱟᱛᱮ ᱡᱳᱨ ᱮᱢ ᱫᱚᱨᱠᱟᱨ᱾ ᱦᱳᱭ, ᱦᱳᱭ᱾ ᱦᱮᱸ ᱥᱮ ᱵᱟᱝ? ᱦᱳᱭ᱾ ᱪᱮᱫᱟᱜ ᱟᱵᱚᱱᱟᱜ, ᱟᱹᱵᱤᱱ ᱧᱮᱞ ᱵᱤᱱ, ᱯᱟᱹᱧᱪᱤ ᱫᱷᱩᱛᱤ, ᱠᱟᱪᱟ ᱫᱷᱩᱛᱤ ᱵᱤᱱ ᱦᱚᱨᱚᱜ ᱟᱠᱟᱫ ᱛᱮ ᱟᱹᱵᱤᱱ ᱠᱚ ᱴᱷᱤᱠᱟᱹᱭᱮᱫ ᱵᱤᱱᱟ, ᱵᱟᱝ᱾ ᱦᱳᱭ, ᱦᱳᱭ᱾ ᱩᱱᱤ ᱥᱟᱱᱛᱟᱞ ᱠᱟᱱᱟᱭ᱾ ᱠᱤᱱᱛᱩ ᱟᱵᱚᱱᱟᱜ ᱵᱚᱸᱜᱟ ᱵᱩᱨᱩ ᱨᱮ ᱱᱟᱨᱤᱭᱟᱞ ᱮᱰᱚᱜ ᱠᱟᱱᱟ᱾ ᱦᱮᱸ᱾ ᱱᱟᱨᱤᱭᱟᱞ ᱮᱰ ᱞᱮᱱᱠᱷᱟᱱ ᱟᱵᱚᱱᱟᱜ ᱤᱭᱩᱱᱤᱠ, ᱢᱟᱱᱮ ᱤᱭᱩᱱᱤᱠ ᱡᱤᱱᱤᱥ ᱡᱟᱦᱟᱸ, ᱚᱱᱟ ᱞᱚᱴᱚᱢᱚᱜᱼᱟ᱾ ᱞᱚᱴᱚᱢ ᱞᱮᱱᱠᱷᱟᱱ ᱟᱵᱚᱱᱟᱜ ᱯᱮᱦᱪᱟᱱ ᱠᱷᱟᱛᱚᱢᱚᱜᱼᱟ᱾ ᱠᱷᱟᱛᱚᱢᱚᱜᱼᱟ᱾ ᱟᱨ ᱯᱮᱦᱪᱟᱱ ᱠᱷᱟᱛᱚᱢ ᱮᱱᱟ ᱢᱟᱱᱮ ᱟᱹᱵᱤᱱ ᱪᱤᱞᱤ ᱠᱟᱱᱟ ᱵᱤᱱ? ᱵᱟᱹᱞᱤᱧ ᱴᱷᱤᱠᱟᱹᱜᱼᱟ᱾ ᱵᱟᱹᱞᱤᱧ ᱴᱷᱤᱠᱟᱹᱜᱼᱟ ᱥᱮ᱾ ᱵᱟᱵᱤᱱ ᱴᱷᱤᱠᱟᱹᱜᱼᱟ, ᱦᱮᱸ ᱥᱮ ᱵᱟᱝ? ᱦᱳᱭ, ᱦᱳᱭ᱾ ᱠᱤᱱᱛᱩ ᱱᱚᱜᱼᱚᱭ ᱵᱤᱱ ᱤᱭᱟᱹ ᱟᱠᱟᱱᱟ, ᱯᱷᱮᱨ ᱱᱤᱛᱚᱜ ᱟᱵᱚ ᱫᱨᱚᱯᱚᱫᱤ ᱢᱮᱰᱟᱢ ᱨᱟᱥᱴᱨᱚᱯᱚᱛᱤ ᱠᱟᱱᱟᱭ, ᱜᱚᱴᱟ ᱱᱚᱣᱟ ᱵᱷᱟᱨᱚᱛ ᱥᱩᱢᱩᱝ ᱫᱚ ᱵᱟᱝ, ᱜᱚᱴᱟ ᱣᱟᱨᱞᱰ ᱨᱮᱱ ᱦᱚᱲ ᱯᱩᱨᱟᱹ ᱣᱟᱨᱞᱰ ᱨᱮᱱ, ᱦᱳᱭ᱾ ᱡᱮ ᱵᱟᱝ ᱥᱟᱱᱛᱟᱲ ᱟᱹᱫᱤᱵᱟᱹᱥᱤ ᱢᱮᱱᱛᱮ ᱠᱤᱪᱷᱩ ᱦᱚᱲ ᱢᱮᱱᱟᱜ ᱦᱮᱸ, ᱨᱟᱥᱴᱨᱚᱯᱚᱛᱤ ᱠᱟᱱᱟᱭ᱾ ᱦᱮᱸ᱾ ᱦᱳᱭ᱾ ᱟᱹᱰᱤ ᱟᱹᱰᱤ ᱥᱟᱨᱦᱟᱣ ᱜᱚᱢᱠᱮ, ᱟᱹᱰᱤ ᱴᱷᱤᱠ, ᱴᱷᱤᱠ᱾ ᱱᱟᱯᱟᱭ ᱠᱟᱛᱷᱟ ᱵᱤᱱ ᱞᱟᱹᱭ ᱠᱮᱜᱼᱟ᱾ ᱟᱹᱵᱤᱱᱟᱜ ᱫᱚᱠᱟᱱ ᱱᱚᱝᱠᱟ ᱜᱮ ᱡᱚᱵᱚᱨᱫᱚᱥᱛ ᱛᱟᱦᱮᱱ ᱢᱟ ᱟᱨ ᱢᱟᱹᱱᱢᱤ ᱱᱚᱝᱠᱟ ᱜᱮ ᱥᱮᱵᱟ ᱠᱚᱵᱤᱱ ᱦᱟᱨ ᱥᱟᱞ, ᱟᱨ ᱱᱚᱝᱠᱟ ᱜᱮ ᱟᱨᱦᱚᱸ ᱟᱹᱰᱤ ᱵᱮᱥ ᱱᱟᱯᱟᱭ ᱛᱮ ᱫᱚᱠᱟᱱ ᱪᱟᱞᱟᱜ ᱛᱟᱵᱤᱱ ᱢᱟ᱾ ᱡᱚᱦᱟᱨ᱾ ᱱᱩᱠᱤᱱ ᱫᱚᱠᱟᱱᱫᱟᱨ ᱟᱹᱰᱤ ᱪᱮᱦᱨᱟ ᱱᱟᱯᱟᱭ ᱠᱟᱛᱷᱟ ᱠᱤᱱ ᱢᱮᱱ ᱠᱮᱜᱼᱟ᱾ ᱟᱨ ᱡᱟᱦᱟᱸᱭ ᱠᱚ ᱥᱟᱺᱜᱤᱧ ᱫᱤᱥᱚᱢ ᱠᱷᱚᱱ ᱵᱚᱸᱜᱟ ᱵᱩᱨᱩ ᱯᱮ ᱦᱤᱡᱩᱜ ᱠᱟᱱᱟ, ᱱᱩᱠᱤᱱ ᱴᱷᱮᱱ ᱠᱷᱚᱱ ᱥᱟᱢᱟᱱ ᱯᱮ ᱦᱟᱛᱟᱣ ᱫᱟᱲᱮᱭᱟᱜᱼᱟ᱾ ᱟᱨ ᱱᱤᱛ ᱛᱮᱜᱮ ᱧᱮᱞ ᱯᱮ, 1 ᱜᱷᱚᱱᱴᱟ ᱵᱷᱤᱛᱤᱨ ᱨᱮ ᱛᱤᱱᱟᱹᱜ ᱢᱟᱛᱨᱟ ᱨᱮ ᱵᱷᱤᱲ, ᱰᱚᱵᱚᱞ ᱞᱟᱭᱤᱱ ᱮᱱᱟ, ᱢᱮᱱᱫᱚ ᱦᱟᱱᱛᱮ ᱠᱷᱚᱱ ᱱᱚᱛᱮ ᱦᱚᱸ ᱰᱚᱵᱚᱞ ᱞᱟᱭᱤᱱ ᱟᱠᱟᱱᱟ᱾ ᱢᱟ ᱮᱱᱠᱷᱟᱱ ᱥᱟᱺᱜᱤᱧ ᱫᱤᱥᱚᱢ, ᱥᱟᱺᱜᱤᱧ ᱯᱮᱲᱟ, ᱥᱟᱺᱜᱤᱧ ᱠᱷᱚᱱ ᱜᱮ ᱥᱟᱹᱜᱩᱱ ᱡᱚᱦᱟᱨ, ᱥᱟᱹᱜᱩᱱ ᱥᱮᱛᱟᱜ᱾ ᱟᱨ ᱱᱚᱝᱠᱟ ᱜᱮ ᱟᱹᱰᱤ ᱵᱷᱤᱲ ᱢᱟᱛᱨᱟ ᱨᱮᱠᱚ ᱦᱤᱡᱩᱜ ᱠᱟᱱᱟ, ᱫᱤᱫᱤ ᱛᱟᱠᱚ, ᱫᱟᱫᱟ ᱛᱟᱠᱚ, ᱠᱟᱠᱟ ᱛᱟᱠᱚ, ᱵᱚᱸᱜᱟ ᱵᱩᱨᱩᱭᱮᱫᱼᱟ ᱠᱚ᱾ ᱪᱚᱞᱚ, ᱱᱩᱠᱩᱣᱟᱜ ᱡᱟᱦᱟᱸ ᱩᱭᱦᱟᱹᱨ ᱥᱮ ᱟᱥᱟ ᱤᱫᱤ ᱠᱟᱛᱮ ᱠᱚ ᱦᱮᱡ ᱟᱠᱟᱱᱟ, ᱯᱩᱨᱚᱱ ᱠᱚᱜ ᱛᱟᱠᱚ ᱢᱟ᱾ ᱟᱨ ᱱᱚᱣᱟ ᱥᱟᱺᱜᱤᱧ ᱫᱤᱥᱚᱢ ᱡᱟᱦᱮᱨ ᱜᱟᱲ ᱠᱷᱚᱱ ᱥᱟᱹᱜᱩᱱ ᱡᱚᱦᱟᱨ᱾ ᱢᱟ ᱮᱱᱠᱷᱟᱱ ᱧᱟᱯᱟᱢ ᱟᱵᱚᱱ ᱱᱮᱠᱥᱴ ᱵᱷᱤᱰᱤᱭᱳ ᱨᱮ᱾ ᱵᱟᱭ᱾